ᱟᱵᱚ ᱡᱩᱫᱤ ᱡᱚᱛᱚ ᱦᱚᱲ ᱡᱟᱦᱟᱱᱟᱜ ᱡᱩᱫᱤ ᱚᱥᱩᱵᱤᱫᱷᱟ ᱦᱩᱭᱱᱟ, ᱯᱨᱚᱵᱷᱩ ᱴᱷᱮᱱ ᱵᱚᱱ ᱠᱚᱭ ᱠᱮᱜᱼᱟ, ᱵᱟᱵᱚᱱ ᱧᱟᱢ ᱠᱮᱫ ᱠᱷᱟᱱ ᱫᱚ ᱟᱵᱚ ᱵᱤᱥᱣᱟᱥ ᱡᱤᱵᱚᱱ ᱵᱚ ᱪᱤᱠᱟᱹᱜᱼᱟ? ᱟᱵᱚ ᱫᱩᱨᱵᱚᱞ᱾ ᱦᱟᱞᱮᱞᱩᱭᱟ᱾ ᱟᱵᱚ ᱧᱮᱞᱟ ᱡᱩᱫᱤ ᱱᱚᱣᱟ ᱥᱚᱢᱚᱭ ᱡᱩᱫᱤ ᱫᱷᱟᱹᱨᱛᱤ ᱨᱮ ᱢᱤᱫᱴᱟᱝ ᱥᱮᱨᱮᱧ ᱢᱮᱱᱟᱜᱼᱟ, ᱦᱤᱱᱫᱩ ᱛᱮ, ᱢᱤᱫᱴᱟᱝ ᱥᱟᱱᱛᱟᱲ ᱛᱮ, ᱩᱭᱦᱟᱹᱨ ᱠᱟᱜ᱾ ᱛᱚ ᱛᱮᱦᱮᱧ ᱟᱵᱚ ᱤᱥᱚᱨ ᱠᱟᱛᱷᱟ ᱵᱚᱱ ᱟᱸᱡᱚᱢᱟ, ᱟᱸᱡᱚᱢ ᱟᱠᱟᱱ ᱡᱤᱱᱤᱥ ᱜᱮ ᱯᱩᱱᱚᱨᱟᱭ ᱟᱵᱚ ᱵᱚᱱ ᱫᱩᱥᱨᱟᱹᱭᱟ᱾ ᱚᱸᱰᱮ ᱵᱚᱱ ᱢᱟᱨᱠ ᱞᱤᱠᱷᱤᱛ ᱥᱩᱥᱚᱢᱟᱪᱟᱨ 4 ᱚᱫᱷᱭᱟᱭ ᱨᱮ ᱟᱵᱚᱱ ᱯᱟᱲᱦᱟᱣᱟ, 1 ᱠᱷᱚᱱ ᱵᱚᱱ ᱯᱟᱲᱦᱟᱣ ᱧᱚᱜᱟ᱾ ᱚᱱᱟ ᱡᱟᱭᱜᱟ ᱡᱤᱥᱩ ᱢᱟᱹᱥᱤ ᱪᱮᱫ ᱞᱮᱠᱟ ᱟᱡ ᱪᱮᱞᱟ ᱠᱚ ᱥᱟᱞᱟᱜ ᱪᱮᱫ ᱞᱮᱠᱟ ᱵᱮᱵᱚᱦᱟᱨ ᱟᱠᱟᱫᱼᱟ, ᱟᱨ ᱟᱡ ᱪᱮᱞᱟ ᱠᱚ ᱪᱮᱫ ᱞᱮᱠᱟ ᱟᱡ ᱢᱟᱱᱮ ᱤᱥᱚᱨᱟᱜ ᱠᱟᱛᱷᱟ ᱚᱱᱟ ᱫᱨᱤᱥᱴᱟᱱᱛᱚ ᱵᱷᱟᱵᱽ ᱨᱮ ᱞᱟᱹᱭ ᱟᱠᱟᱫ ᱠᱚᱣᱟ, ᱚᱱᱟ ᱠᱟᱛᱷᱟ ᱟᱵᱚ ᱵᱚᱱ ᱟᱸᱡᱚᱢᱟ᱾ ᱯᱟᱲᱦᱟᱣ ᱧᱚᱜ ᱟᱵᱚᱱ᱾ ᱢᱟᱨᱠ ᱞᱤᱠᱷᱤᱛ ᱥᱩᱥᱚᱢᱟᱪᱟᱨ ᱚᱱᱟ 4 ᱚᱫᱷᱭᱟᱭ 1 ᱠᱷᱚᱱᱟᱜ ᱵᱚᱱ ᱧᱮᱞᱟ, 1 ᱠᱷᱚᱱᱟᱜ ᱚᱱᱟ 8 ᱨᱮ ᱵᱚᱱ ᱯᱟᱲᱦᱟᱣ ᱧᱚᱜᱟ᱾ ᱚᱸᱰᱮ ᱟᱹᱰᱤ ᱵᱮᱥ ᱥᱟᱺᱦᱤᱡ ᱟᱵᱚ ᱪᱮᱫ ᱢᱮᱱ ᱠᱟᱜᱼᱟ ᱡᱮ ᱡᱤᱥᱩ ᱢᱟᱹᱥᱤ ᱟᱡ ᱨᱮᱱ ᱪᱮᱞᱟ ᱠᱚ ᱢᱟᱱᱮ ᱫᱨᱤᱥᱴᱟᱱᱛᱚ ᱵᱷᱟᱵᱽ ᱨᱮ ᱟᱨ ᱪᱮᱫ ᱮ ᱢᱮᱛᱟ ᱟᱠᱟᱫ ᱠᱚᱣᱟ, ᱚᱱᱟ ᱠᱟᱛᱷᱟ ᱵᱚᱱ ᱟᱸᱡᱚᱢ ᱧᱚᱜᱟ ᱛᱮᱦᱮᱧ᱾ ᱟᱫᱚ ᱫᱚᱨᱭᱟ ᱟᱲᱮ ᱟᱲᱮ ᱨᱮ ᱟᱨᱦᱚᱸ ᱪᱮᱫ ᱟᱠᱚ ᱮᱦᱚᱵ ᱮᱱᱟ, ᱟᱨ ᱟᱹᱰᱤ ᱜᱟᱫᱮᱞ ᱦᱚᱲ ᱩᱱᱤ ᱴᱷᱮᱱ ᱠᱚ ᱦᱮᱡ ᱡᱟᱨᱣᱟᱭᱮᱱᱟ᱾ ᱚᱱᱟᱛᱮ ᱩᱱᱤ ᱫᱚ ᱫᱚᱨᱭᱟ ᱨᱮ ᱢᱤᱫᱴᱮᱱ ᱞᱟᱹᱣᱠᱟᱹ ᱨᱮ ᱫᱮᱡ ᱠᱟᱛᱮ ᱮ ᱫᱩᱲᱩᱵ ᱮᱱᱟ, ᱟᱨ ᱩᱱᱠᱩ ᱡᱚᱛᱚ ᱜᱟᱫᱮᱞ ᱦᱚᱲ ᱠᱚᱫᱚ ᱫᱚᱨᱭᱟ ᱟᱲᱮ ᱨᱮ ᱜᱷᱩᱴᱩ ᱨᱮᱠᱚ ᱛᱟᱦᱮᱸ ᱠᱟᱱᱟ᱾ ᱟᱫᱚ ᱯᱷᱮᱱ ᱠᱚᱛᱮ ᱟᱹᱰᱤ ᱚᱠᱚᱡ ᱮ ᱪᱮᱫ ᱟᱫ ᱠᱚᱣᱟ, ᱟᱨ ᱟᱡᱟᱜ ᱵᱤᱱᱛᱤ ᱨᱮᱭ ᱢᱮᱛᱟᱫ ᱠᱚᱣᱟ, "ᱟᱸᱡᱚᱢ ᱯᱮ, ᱧᱮᱞ ᱯᱮ, ᱮᱨᱚᱜᱤᱡ ᱫᱚ ᱮᱨᱚᱜ ᱮ ᱚᱰᱚᱠ ᱪᱟᱞᱟᱣᱮᱱᱟ᱾ ᱮᱨᱚᱜ ᱡᱚᱠᱷᱮᱡ ᱟᱫᱚᱢ ᱤᱛᱟᱹ ᱫᱚ ᱦᱚᱨ ᱟᱲᱮ ᱨᱮ ᱧᱩᱨ ᱮᱱᱟ᱾" ᱦᱟᱞᱮᱞᱩᱭᱟ᱾ ᱛᱚ ᱱᱚᱣᱟ ᱡᱟᱭᱜᱟ ᱨᱮᱵᱚᱱ ᱧᱮᱞ ᱫᱟᱲᱮᱭᱟᱜ ᱠᱟᱱᱟ ᱡᱮ ᱱᱚᱣᱟ ᱡᱟᱭᱜᱟ ᱨᱮ ᱡᱤᱥᱩ ᱢᱟᱹᱥᱤ ᱢᱤᱫᱴᱟᱝ ᱫᱨᱤᱥᱴᱟᱱᱛᱚ ᱵᱷᱟᱵᱽ ᱨᱮ ᱢᱟᱱᱮ ᱟᱡ ᱨᱮᱱ ᱥᱤᱥᱭᱚ ᱠᱚ ᱢᱮᱛᱟ ᱠᱚ ᱠᱟᱱᱟ᱾ ᱪᱮᱫ ᱢᱮᱛᱟ ᱠᱚ ᱠᱟᱱᱟ? ᱯᱨᱚᱛᱷᱚᱢ ᱪᱮᱫ ᱢᱮᱱ ᱠᱟᱱᱟ ᱡᱮ ସେ ସମୁଦ୍ର କୂଳରେ ପୁନର୍ବାର ଶିକ୍ଷା ଦେବାକୁ ଲାଗିଲେ, ଆଉ ଏତେ ଅଧିକ ସଂଖ୍ୟକ ଲୋକ ତାହାଙ୍କ ନିକଟରେ ଏକତ୍ର ହେଲେ ଯେ ସେ ସମୁଦ୍ରରେ ଥିବା ଗୋଟିଏ ନୌକାରେ ଯାଇ ବସିଲେ ଓ ଲୋକ ସମୂହ ସମୁଦ୍ର ନିକଟବର୍ତ୍ତୀ ସ୍ଥଳରେ ରହିଲେ। ᱚᱱᱟ ᱡᱟᱭᱜᱟ ᱨᱮ ᱢᱮᱛᱟ ᱠᱚ ᱠᱟᱱᱟ ᱚᱱᱮ ᱡᱤᱥᱩ ᱢᱟᱹᱥᱤ ᱢᱤᱫᱴᱟᱝ ᱜᱟᱰᱟ ᱟᱲᱮ ᱨᱮ ᱛᱟᱦᱮᱸ ᱠᱟᱱᱟ, ᱚᱱᱟ ᱡᱟᱭᱜᱟ ᱨᱮ ᱢᱟᱱᱮ ᱢᱤᱫᱴᱟᱝ ᱥᱤᱠᱠᱷᱟ ᱮᱢᱮᱫ ᱠᱟᱱᱟ᱾ ᱦᱟᱞᱮᱞᱩᱭᱟ᱾ ᱢᱤᱫᱴᱟᱝ ᱥᱤᱠᱠᱷᱟ ᱮᱢᱮᱫ ᱠᱟᱱ ᱥᱚᱢᱚᱭ ᱨᱮ ᱚᱱᱟ ᱡᱟᱭᱜᱟ ᱨᱮ ᱟᱹᱰᱤ ᱜᱟᱱ ᱦᱚᱲ ᱠᱚ ᱪᱤᱠᱟᱹᱭᱮᱱᱟ ᱢᱮᱱᱛᱮ ᱢᱮᱱ ᱠᱟᱱᱟ, ᱟᱹᱰᱤ ᱜᱟᱱ ᱦᱚᱲ ᱠᱚ ᱪᱤᱠᱟᱹᱭᱮᱱᱟ, ᱡᱟᱣᱨᱟᱭᱮᱱᱟ ᱠᱚ ᱢᱮᱱᱛᱮ ᱢᱮᱱ ᱠᱟᱱᱟ, ᱟᱡ ᱴᱷᱮᱱ ᱠᱚ ᱦᱮᱡ ᱮᱱᱟ᱾ ᱟᱨ ᱚᱱᱠᱟᱱ ᱡᱟᱭᱜᱟ ᱨᱮ ᱢᱟᱱᱮ ᱡᱤᱥᱩ ᱢᱟᱹᱥᱤ ᱪᱮᱫ ᱮ ᱢᱮᱱᱮᱜᱼᱟ, ᱡᱮ ᱢᱤᱫᱴᱟᱝ ଦୃଷ୍ଟାନ୍ତ ଭାବରେ ᱢᱮᱱᱟᱜᱼᱟ, ଶିକ୍ଷା ᱮᱢᱟ ᱠᱚ ᱠᱟᱱᱟ, ᱡᱮ ᱢᱮᱱᱮᱜᱼᱟ, 3 ପଦ ᱡᱮ, ସେତେବେଳେ ଯୀଶୁ ଦୃଷ୍ଟାନ୍ତରେ ସେମାନଙ୍କୁ ଅନେକ ବିଷୟ ଶିକ୍ଷା ଦେବାକୁ ଲାଗିଲେ, ପୁଣି ଆପଣା ଶିକ୍ଷା ମଧ୍ୟରେ ସେମାନଙ୍କୁ କହିଲେ। ᱢᱟᱱᱮ ᱪᱮᱫ ᱠᱟᱛᱷᱟ ᱢᱮᱱᱟᱜᱼᱟ ᱚᱸᱰᱮ? 2 ᱯᱚᱫ᱾ ᱟᱨ ᱯᱷᱮᱱ ᱠᱚᱛᱮ ᱟᱹᱰᱤ ᱚᱠᱚᱡ ᱮ ᱪᱮᱫ ᱟᱫ ᱠᱚᱣᱟ ᱟᱨ ᱟᱡᱟᱜ ᱵᱤᱱᱛᱤ ᱨᱮ ᱢᱮᱛᱟᱫ ᱠᱚᱣᱟ, "ᱟᱸᱡᱚᱢ ᱯᱮ, ᱧᱮᱞ ᱯᱮ, ᱮᱨᱚᱜᱤᱡ ᱫᱚ ᱮᱨᱚᱜ ᱮ ᱚᱰᱚᱠ ᱪᱟᱞᱟᱣᱮᱱᱟ᱾" ᱦᱚᱸ, ᱯᱷᱮᱱ ᱠᱚᱛᱮ ᱢᱮᱛᱟ ᱠᱚ ᱠᱟᱱᱟ, ᱫᱨᱤᱥᱴᱟᱱᱛᱚ ᱵᱷᱟᱵᱮ ᱢᱮᱛᱟ ᱠᱚ ᱠᱟᱱᱟ, ᱪᱮᱫ ᱢᱮᱛᱟ ᱠᱚ ᱠᱟᱱᱟ? ହଁ, ସେମାନଙ୍କୁ କହିଲେ, ଶୁଣ, ଦେଖ, ଜଣେ ବୁଣାଳି ବୁଣିବାକୁ ଲାଗିଲା, ବାହାରିଲା। ସେ ବୁଣୁ ବୁଣୁ କେତେକ ବିହନ ମାଟି ପାଖରେ ପଡ଼ିଲା, ପୁଣି ଚଢ଼େଇମାନେ ଆସି ସେଗୁଡ଼ିକୁ ଖାଇଗଲେ। ᱦᱟᱞᱮᱞᱩᱭᱟ᱾ ᱟᱵᱚ ᱡᱩᱫᱤ ᱵᱚᱱ ᱧᱮᱞᱟ, ᱱᱚᱣᱟ ᱡᱟᱭᱜᱟ ᱨᱮ ᱫᱨᱤᱥᱴᱟᱱᱛᱚ ᱮᱢᱟ ᱠᱚ ᱠᱟᱱᱟ, ᱪᱮᱫ ᱮᱢᱟ ᱠᱚ ᱠᱟᱱᱟ? ᱢᱤᱫᱴᱟᱝ ᱮᱨᱚᱜᱤᱡ ᱫᱚ ᱚᱰᱚᱠ ᱮᱱᱟ, ᱮᱨᱚᱜ ᱠᱟᱱᱟ, ᱚᱰᱚᱠ ᱮᱱᱟ ᱢᱮᱱᱛᱮ ᱢᱮᱱᱮᱜᱼᱟ ᱪᱮ? ᱪᱮᱫ ᱢᱮᱱᱮᱜᱼᱟ? ᱵᱩᱬᱟᱬᱤ ᱵᱩᱬᱤᱵᱟᱠᱩ ᱵᱟᱦᱟᱨᱤᱞᱟ, ᱢᱤᱫᱴᱟᱝ ᱮᱨᱚᱜᱤᱡ ᱫᱚ ᱮᱨᱚᱜ ᱮ ᱚᱰᱚᱠ ᱮᱱᱟ ᱢᱮᱱᱛᱮ ᱢᱮᱱᱮᱫ ᱠᱟᱱᱟ᱾ ᱛᱚ ସେ ବୁଣୁ ବୁଣୁ କେତେକ ବିହନ ବାଟ ପାଖରେ ପଡ଼ିଲା। ᱪᱮᱫ ᱢᱮᱱᱮᱜᱼᱟ? ᱢᱤᱫᱴᱤᱡ ᱮᱨᱚᱜᱤᱡ ᱫᱚ ᱮᱨᱚᱜ ᱚᱰᱚᱠ ᱛᱮ ᱚᱰᱚᱠ ᱮᱱᱟᱭ, ᱟᱨ ᱚᱱᱟ ᱵᱟᱹᱫᱽ ᱨᱮ ᱮᱨ ᱠᱮᱫ ᱥᱚᱢᱚᱭ ᱨᱮ ᱮᱨᱚᱜ ᱚᱰᱚᱠ ᱛᱮ ᱚᱰᱚᱠ ᱮᱱᱛᱮ, ᱟᱨ ᱛᱤᱱᱟᱹᱜ ᱜᱟᱱ ᱪᱮᱫ ᱢᱮᱱᱮᱜᱼᱟ? ᱪᱮᱫ ᱢᱮᱱᱮᱜᱼᱟ? ବାଟ ପାଖରେ ᱢᱮᱱᱟᱜᱼᱟ, ସେ ବୁଣୁ ବୁଣୁ କେତେକ ବିହନ ବାଟ ପାଖରେ ପଡ଼ିଲା। ᱚᱱᱟ ᱫᱚ ᱡᱤᱥᱩ ᱢᱟᱹᱥᱤ ᱢᱮᱛᱟᱣ ᱠᱟᱱᱟᱭ ᱡᱮ ᱮᱨᱚᱜᱤᱡ ᱫᱚ ᱚᱰᱚᱠ ᱮᱱᱟ, ᱟᱨ ᱚᱰᱚᱠ ᱮᱱᱛᱮ ᱩᱱᱤ ᱮᱨ ᱪᱟᱹᱞᱩ ᱠᱮᱜᱼᱟ, ᱟᱨ ᱮᱨ ᱪᱟᱹᱞᱩ ᱠᱮᱫ ᱯᱚᱨᱮ ᱟᱨ ᱛᱤᱱᱟᱹᱜ ᱜᱟᱱ ᱪᱚᱝ ᱮᱨ ᱠᱮᱜᱼᱟ, ᱚᱱᱟ ᱫᱚ ᱪᱮᱫ ᱪᱤᱠᱟᱹ ᱠᱟᱱᱟ ᱢᱮᱱᱛᱮ ᱢᱮᱱᱮᱫ ᱠᱟᱱᱟᱭ? ᱛᱤᱱᱟᱹᱜ ᱜᱟᱱ ᱪᱚᱝ ᱦᱚᱨ ᱟᱲᱮ ᱨᱮ ᱧᱩᱨ ᱮᱱᱟ ᱢᱮᱱᱛᱮ ᱢᱮᱱᱮᱫ ᱠᱟᱱᱟ᱾ ବାଟ ପାଖରେ, ବିହନ ବାଟ ପାଖରେ ପଡ଼ିଲା, ପୁଣି ଚଢ଼େଇମାନେ ଆସି ସେଗୁଡ଼ିକୁ ଖାଇଗଲେ। ᱟᱨ ᱛᱤᱱᱟᱹᱜ ᱜᱟᱱ ᱪᱚᱝ ᱮᱨᱚᱜ ᱠᱟᱱ ᱥᱚᱢᱚᱭ ᱨᱮ, ᱟᱨ ᱚᱱᱟ ᱫᱚ ᱪᱮᱫ ᱪᱤᱠᱟᱹ ᱠᱟᱱᱟ ᱢᱮᱱᱛᱮ ᱢᱮᱱᱮᱫ ᱠᱟᱱᱟ? ᱡᱮ ᱛᱤᱱᱟᱹᱜ ᱜᱟᱱ ᱪᱚᱝ ᱦᱚᱨ ᱨᱮ ᱧᱩᱨ ᱮᱱᱟ, ᱚᱱᱟ ᱫᱚ ᱪᱮᱫ ᱪᱤᱠᱟᱹ ᱠᱮᱜᱼᱟ ᱢᱮᱱᱛᱮ ᱢᱮᱱᱮᱫᱼᱟ? ᱡᱮ ᱚᱱᱟ ᱫᱚ ᱪᱮᱬᱮ ᱠᱚᱠᱚ ᱤᱫᱤ ᱠᱮᱜᱼᱟ, ᱪᱮᱬᱮ ᱠᱚ ᱡᱚᱢ ᱠᱮᱜᱼᱟ ᱠᱚ᱾ ᱟᱨ ᱛᱤᱱᱟᱹᱜ ᱜᱟᱱ ᱪᱚᱝ ᱟᱨᱚ ᱩᱱᱠᱩ ᱠᱚ ᱟᱹᱛᱠᱤᱨ ᱠᱮᱜᱼᱟ᱾ ᱚᱱᱟ ᱡᱚᱢ ᱡᱤᱱᱤᱥ ᱦᱚᱲ ᱠᱚ, ᱯᱚᱠᱷᱤ ᱯᱚᱥᱩ ᱠᱚ ᱡᱚᱢ ᱠᱮᱫ ᱛᱮ ᱚᱱᱟ ᱫᱚ ᱪᱟᱵᱟᱭᱮᱱᱟ᱾ ᱦᱟᱞᱮᱞᱩᱭᱟ᱾ ᱵᱮᱥ ᱫᱚ ᱚᱱᱟ ᱫᱚ ᱧᱩᱨᱮᱱ ᱛᱮ ᱟᱨ ᱱᱩᱠᱩ ᱫᱚ ᱪᱮᱬᱮ ᱠᱚ, ᱢᱩᱡ ᱠᱚ ᱡᱚᱛᱚ ᱠᱚ ᱟᱹᱛᱠᱤᱨ ᱠᱮᱫ ᱛᱮ ᱚᱱᱟ ᱫᱚ ᱱᱚᱥᱴᱚᱭᱮᱱᱟ ᱢᱮᱱᱛᱮ ᱢᱮᱱ ᱠᱟᱱᱟ᱾ ᱦᱟᱞᱮᱞᱩᱭᱟ᱾ ᱦᱮᱸ, ᱫᱮᱠᱷᱚ, ᱦᱮᱸ᱾ ᱟᱨ 5 ᱯᱚᱫ ᱵᱚᱱ ᱧᱮᱞᱟ, 5 ᱯᱚᱫ᱾ ᱟᱫᱚᱢ ᱤᱛᱟᱹ ᱫᱚ ᱪᱟᱹᱴᱟᱹᱱᱤ ᱚᱛ ᱨᱮ ᱧᱩᱨ ᱮᱱᱟ, ᱚᱱᱮ ᱚᱠᱟᱨᱮ ᱰᱷᱮᱨ ᱦᱟᱥᱟ ᱵᱟᱝ ᱛᱟᱦᱮᱸ ᱠᱟᱱ ᱟᱨ ᱵᱟᱹᱞᱭᱟᱹ ᱦᱟᱥᱟ ᱵᱟᱝ ᱛᱟᱦᱮᱸ ᱠᱟᱱᱛᱮ ᱩᱥᱟᱹᱨᱟ ᱜᱮ ᱚᱢᱚᱱ ᱜᱚᱫ ᱮᱱᱟ᱾ ᱦᱚᱸ, ᱦᱟᱞᱮᱞᱩᱭᱟ᱾ ᱱᱚᱣᱟ ᱫᱚ 5 ᱯᱚᱫ ᱪᱮᱫ ᱢᱮᱱᱮᱜᱼᱟ? ᱯᱩᱱᱚᱨᱵᱟᱨ ᱢᱤᱫᱴᱟᱝ ᱫᱤᱛᱤᱭᱚ ᱯᱟᱨᱴ ᱪᱮᱫ ᱢᱮᱱᱮᱜᱼᱟ? ᱯᱨᱚᱛᱷᱚᱢ ᱪᱮᱫ ᱢᱮᱱ ᱠᱮᱜᱼᱟ? ᱡᱮ ᱚᱱᱟ ᱫᱚ ᱮᱨᱮᱫ ᱠᱟᱱ ᱛᱟᱦᱮᱸ ᱠᱟᱱᱟ ᱟᱨ ᱛᱤᱱᱟᱹᱜ ᱜᱟᱱ ᱪᱚᱝ ᱦᱚᱨ ᱨᱮ ᱧᱩᱨ ᱮᱱᱟ ᱟᱨ ᱚᱱᱟ ᱫᱚ ᱪᱮᱬᱮ ᱠᱚᱠᱚ ᱡᱚᱢ ᱠᱮᱫ ᱛᱮ ᱟᱨ ᱚᱱᱟ ᱫᱚ ᱱᱚᱥᱴᱚ ᱮᱱᱟ᱾ ᱦᱟᱞᱮᱞᱩᱭᱟ᱾ ᱟᱵᱚ ᱡᱩᱫᱤ ᱵᱚᱱ ᱧᱮᱞᱟ ᱟᱨᱦᱚᱸ ᱫᱤᱛᱤᱭᱚ ᱨᱮ, ᱡᱮ 5 ᱯᱚᱫ ᱨᱮ ᱪᱮᱫ ᱢᱮᱱᱮᱜᱼᱟ, ᱟᱨ ᱩᱱᱤ ᱮᱨᱚᱜ ᱜᱮ ᱮᱨ ᱠᱮᱜᱼᱟᱭ, ᱚᱱᱠᱟ ᱡᱟᱭᱜᱟ ᱨᱮ ᱮᱨ ᱠᱮᱜᱼᱟᱭ, ᱡᱮ ᱪᱮᱫ ᱞᱮᱠᱟᱱ ᱡᱟᱭᱜᱟ ᱨᱮ ᱢᱟᱥᱮ ᱮᱨ ᱠᱮᱜᱼᱟᱭ, ᱟᱨ ᱞᱟᱛᱟᱨ ᱫᱚ ᱪᱟᱹᱴᱟᱹᱱᱤ ᱢᱮᱱᱟᱜᱼᱟ, ᱪᱮᱛᱟᱱ ᱫᱚ ᱱᱟᱥᱮ ᱫᱷᱟᱨᱟ ᱦᱟᱥᱟ ᱢᱮᱱᱟᱜᱼᱟ᱾ ᱦᱟᱞᱮᱞᱩᱭᱟ᱾ ᱦᱟᱞᱮᱞᱩᱭᱟ᱾ ᱚᱱᱟ ᱫᱚ ᱪᱤᱠᱟᱹᱭᱮᱱᱟ ᱢᱮᱱᱛᱮ ᱢᱮᱱᱮᱫ ᱠᱟᱱᱟᱭ, ᱚᱱᱟ ᱫᱚ ᱥᱟᱸᱜᱮ ᱥᱟᱝ ᱚᱢᱚᱱᱮᱱᱟ᱾ ᱦᱚᱸ᱾ ଆଉ କେତେକ ଅଳ୍ପ ମାଟି ଥିବା ପଥୁରିଆ ଭୂଇଁରେ ପଡ଼ିଲା ଏବଂ ବେଶୀ ମାଟି ନଥିବାରୁ ଶୀଘ୍ର ଗଜା ହେଲା। ᱟᱨ ᱚᱱᱟ ᱫᱚ ᱮᱨ ᱠᱮᱫ ᱥᱚᱢᱚᱭ ᱨᱮ ᱚᱱᱟ ᱛᱤᱱᱟᱹᱜ ᱜᱟᱱ ᱪᱚᱝ, ᱚᱱᱟ ᱫᱷᱤᱨᱤ ᱞᱟᱛᱟᱨ ᱪᱮᱛᱟᱱ ᱨᱮ, ᱫᱷᱤᱨᱤ ᱞᱟᱛᱟᱨ ᱛᱟᱦᱮᱸ ᱠᱟᱱᱟ, ᱚᱱᱟ ᱪᱮᱛᱟᱱ ᱨᱮ ᱱᱟᱥᱮ ᱫᱷᱟᱨᱟ ᱦᱟᱥᱟ ᱛᱟᱦᱮᱸ ᱠᱟᱱᱟ, ᱟᱨ ᱚᱱᱟ ᱥᱟᱸᱜᱮ ᱥᱟᱝ ᱚᱢᱚᱱ ᱮᱱᱛᱮ ᱫᱟᱨᱮᱭᱮᱱᱟ, ᱟᱨ ᱚᱱᱟ ᱫᱚ ᱥᱟᱸᱜᱮ ᱥᱟᱝ ᱥᱤᱛᱩᱝ ᱵᱟᱡᱟᱣ ᱮᱱ ᱠᱷᱟᱱ ᱜᱮ ᱪᱤᱠᱟᱹᱭᱮᱱᱟ ᱢᱮᱱᱛᱮ ᱢᱮᱱᱮᱫ ᱠᱟᱱᱟᱭ? ᱨᱟᱹᱯᱩᱫ ᱮᱱᱟ᱾ ᱦᱟᱞᱮᱞᱩᱭᱟ᱾ ᱜᱚᱥᱚᱭᱮᱱᱟ᱾ ᱚᱱᱠᱟ ᱫᱣᱟᱨᱟ ᱛᱮ ᱚᱱᱟ ᱫᱚ ᱪᱤᱠᱟᱹᱭᱮᱱᱟ ᱢᱮᱱᱛᱮ ᱢᱮᱱᱮᱫ ᱠᱟᱱᱟᱭ? ᱱᱚᱥᱴᱚᱭᱮᱱᱟ᱾ ᱦᱟᱞᱮᱞᱩᱭᱟ᱾ ᱦᱮᱸ, ଥିବାରୁ ଶୁଖିଗଲା। 7 ପଦରେ, ହଁ, କିନ୍ତୁ ସୂର୍ଯ୍ୟ ଉଠନ୍ତେ ଜଳି ପଡ଼ିଗଲା ଓ ଚେର ନଥିବାରୁ ଶୁଖିଗଲା। ᱚᱱᱟ ᱫᱚ ᱨᱮᱦᱮᱫ ᱵᱟᱝ ᱛᱟᱦᱮᱸ ᱠᱟᱱᱟ, ᱢᱟᱱᱮ ᱠᱷᱟᱹᱞᱤ ᱪᱮᱛᱟᱱ ᱨᱮᱜᱮ ᱛᱟᱦᱮᱸ ᱠᱟᱱᱟ᱾ ᱚᱱᱟ ᱢᱮᱱᱛᱮ ᱥᱤᱛᱩᱝ ᱵᱟᱡᱟᱣ ᱮᱱᱛᱮ ᱚᱱᱟ ᱫᱚ ᱪᱤᱠᱟᱹᱭᱮᱱᱟ ᱢᱮᱱᱛᱮ ᱢᱮᱱᱮᱫᱼᱟ? ᱚᱱᱟ ᱫᱚ ᱨᱟᱹᱯᱩᱫ ᱮᱱᱟ, ᱨᱚᱦᱚᱲ ᱮᱱᱟ ᱢᱮᱱᱛᱮ ᱢᱮᱱᱮᱫ ᱠᱟᱱᱟ᱾ ᱟᱨ ᱵᱚᱱ ᱯᱟᱲᱦᱟᱣᱟ᱾ ᱟᱫᱚᱢᱟᱜ ᱠᱚᱫᱚ ᱡᱟᱹᱱᱩᱢ ᱠᱚ ᱛᱟᱞᱟᱨᱮ ᱧᱩᱨ ᱮᱱᱟ᱾ ᱟᱫᱚᱢᱟᱜ ᱠᱚᱫᱚ ᱡᱟᱹᱱᱩᱢ ᱠᱚ ᱛᱟᱞᱟᱨᱮ ᱧᱩᱨ ᱮᱱᱟ ᱟᱨ ᱡᱟᱹᱱᱩᱢ ᱫᱚ ᱦᱟᱨᱟ ᱨᱟᱠᱟᱵ ᱮᱱᱟ ᱟᱨ ᱚᱱᱟ ᱡᱷᱩᱲ ᱠᱮᱫᱟ ᱟᱨ ᱵᱟᱝ ᱜᱮᱞᱮ ᱵᱤᱞᱤ ᱞᱮᱱᱟ᱾ ᱚ, ᱟᱨ ᱪᱮᱫ ᱮ ᱢᱮᱱᱮᱜᱼᱟ? ᱯᱮᱭᱟ ᱫᱚ ᱪᱮᱫ ᱮ ᱢᱮᱱᱮᱜᱼᱟ? ᱢᱮᱱᱛᱮ ᱢᱮᱱᱮᱜᱼᱟ, ᱱᱚᱣᱟ ᱡᱟᱭᱜᱟ ᱨᱮ ᱢᱮᱱᱮᱜᱼᱟ ᱡᱮ ᱟᱨ ᱛᱤᱱᱟᱹᱜ ᱜᱟᱱ ᱮᱨ ᱞᱮᱜᱼᱟᱭ, ᱟᱨ ᱚᱱᱟ ᱠᱚᱫᱚ ᱚᱠᱟᱨᱮ ᱧᱩᱨ ᱞᱮᱱᱟ ᱢᱮᱱᱛᱮ ᱢᱮᱱᱮᱜᱼᱟᱭ? ᱡᱟᱹᱱᱩᱢ ᱡᱷᱟᱹᱣᱟᱹ ᱨᱮ ᱧᱩᱨ ᱞᱮᱱᱟ᱾ ᱡᱟᱦᱟᱸ ᱵᱚᱱ ᱢᱮᱛᱟᱜ ᱠᱟᱱᱟ ᱡᱟᱹᱱᱩᱢ ᱡᱷᱟᱹᱣᱟᱹ ᱞᱟᱴᱟ ᱨᱮ ᱧᱩᱨ ᱞᱮᱱᱟ᱾ ᱚᱱᱟ ᱫᱚ ᱪᱤᱠᱟᱹᱭᱮᱱᱟ? ᱚᱢᱚᱱ ᱮᱱᱛᱮ ᱚᱱᱟ ᱫᱚ ᱚᱱᱟ ᱫᱟᱨᱮ ᱛᱮᱜᱮ, ᱚᱱᱟ ᱡᱟᱹᱱᱩᱢ ᱛᱮᱜᱮ ᱚᱱᱟ ᱪᱤᱠᱟᱹ ᱠᱮᱜᱼᱟ? ᱚᱛᱟ ᱠᱮᱫᱮ ᱛᱮ ᱚᱱᱟ ᱫᱚ ᱱᱚᱥᱴᱚᱭᱮᱱᱟ᱾ ᱦᱟᱞᱮᱞᱩᱭᱟ᱾ ᱚᱱᱟ ᱛᱮᱜᱮ ᱢᱮᱱᱮᱜᱼᱟ, ଆଉ କେତେକ କଣ୍ଟା ଗଛ ଗୁଡ଼ିକ ମଧ୍ୟରେ ପଡ଼ିଲା, କଣ୍ଟା ଗଛ ଗୁଡ଼ିକ ଉଠି ବଡ଼ ହୋଇ ସେଗୁଡ଼ିକୁ ଚାପି ପକାଇଲା ଏବଂ କୌଣସି ଫଳ ଫଳିଲା ନାହିଁ। ᱚᱱᱟ ᱪᱤᱠᱟᱹ ᱢᱮᱱᱮᱜᱼᱟ? ᱮᱨ ᱞᱮᱜᱼᱟ ᱚᱱᱟ ᱡᱟᱹᱱᱩᱢ ᱡᱷᱟᱹᱣᱟᱹ ᱨᱮ, ᱟᱨ ᱚᱱᱟ ᱫᱟᱨᱮ ᱞᱮᱱ ᱜᱮᱭᱟ, ᱠᱤᱱᱛᱩ ᱚᱱᱟ ᱡᱟᱹᱱᱩᱢ ᱡᱷᱟᱹᱣᱟᱹ ᱛᱤᱱᱟᱹᱜ ᱦᱟᱨᱟᱭᱮᱱᱟ, ᱚᱱᱟ ᱫᱚ ᱪᱟᱯᱤ ᱠᱮᱫᱛᱮ ᱚᱱᱟ ᱫᱚ ᱟᱨ ᱵᱟᱝ ᱜᱮ ᱡᱚ ᱫᱟᱲᱮᱭᱟᱫᱟ, ᱚᱱᱟ ᱱᱚᱥᱴᱚᱭᱮᱱᱟ᱾ ᱦᱟᱞᱮᱞᱩᱭᱟ᱾ ᱟᱨ ᱢᱟ᱾ ᱟᱨ ᱟᱫᱚᱢ ᱠᱚᱫᱚ ᱵᱚᱜᱮ ᱦᱟᱥᱟ ᱨᱮ ᱧᱩᱨ ᱮᱱᱟ ᱟᱨ ᱦᱟᱨᱟ ᱨᱟᱠᱟᱵ ᱟᱨ ᱢᱚᱲᱟᱭᱮᱱᱟ, ᱢᱚᱲᱟᱭᱮᱱᱛᱮ ᱜᱮᱞᱮ ᱵᱤᱞᱤᱭᱮᱱᱟ, ᱟᱨ 30 ᱟᱨ 60 ᱟᱨ 100 ᱰᱚᱵᱚᱞ ᱦᱟᱹᱵᱤᱡ ᱡᱟᱝ ᱮᱱᱟ᱾ ᱦᱮᱸ, ᱦᱟᱞᱮᱞᱩᱭᱟ᱾ ᱪᱮᱫ ᱢᱮᱱ ᱠᱮᱜᱼᱟ? ᱟᱨ ᱪᱮᱫ ᱢᱮᱱ ᱠᱮᱜᱼᱟ? ᱟᱨ ᱛᱤᱱᱟᱹᱜ ᱜᱟᱱ ᱪᱚᱝ ᱱᱟᱯᱟᱭ ᱦᱟᱥᱟ, ᱢᱟᱱᱮ ᱩᱨᱵᱚᱨᱚᱛᱟ, ᱱᱟᱯᱟᱭ ᱦᱟᱥᱟ ᱨᱮ ᱧᱩᱨ ᱮᱱᱟ, ᱚᱱᱟ ᱫᱚ ᱪᱤᱠᱟᱹᱭᱮᱱᱟ ᱢᱮᱱᱛᱮ ᱢᱮᱱᱮᱫᱼᱟ? ᱟᱹᱰᱤ ᱜᱟᱱ ᱡᱚ ᱡᱚᱭᱮᱱᱟ ᱢᱮᱱᱛᱮ ᱢᱮᱱᱮᱫ ᱠᱟᱱᱟ᱾ ᱦᱟᱞᱮᱞᱩᱭᱟ᱾ Praise the Lord. ᱟᱵᱚ ᱵᱤᱥᱣᱟᱥ ᱡᱤᱵᱚᱱ ᱨᱮ ᱛᱮᱦᱮᱧ ᱚᱱᱟ ᱢᱮᱱᱛᱮ ᱱᱚᱣᱟ ᱛᱤᱱ ᱨᱮ ᱯᱚᱭᱮᱱᱴ ᱵᱚᱱ ᱧᱮᱞᱟ ᱡᱮ ᱟᱵᱚ ᱚᱱᱟ ᱯᱩᱱᱚᱨᱵᱟᱨ ᱟᱵᱚ ᱧᱮᱞᱟᱵᱚᱱ᱾ ᱛᱚ ᱚᱱᱟ ᱛᱤᱱ ᱨᱮ ᱪᱟᱨᱴᱤ ᱯᱚᱭᱮᱱᱴ ᱚᱰᱚᱠ ᱠᱟᱱᱟ ᱡᱮ ᱯᱨᱚᱛᱷᱚᱢ ᱫᱚ ᱦᱩᱭᱩᱜ ᱠᱟᱱᱟ ᱪᱮᱫ ᱢᱟᱥᱮ ᱵᱚᱱ ᱧᱮᱞ ᱠᱮᱭᱟ, ᱢᱤᱫᱴᱟᱝ ᱦᱚᱨ ᱟᱲᱮ ᱧᱩᱨ ᱞᱮᱱᱟ, ᱢᱟᱱᱮ ᱯᱚᱛᱷᱚ ᱯᱟᱨᱥᱚ ᱥᱚᱫᱨᱩᱥᱚ ᱥᱨᱳᱛᱟ ᱜᱚᱬᱚ᱾ ᱟᱵᱚ ᱛᱮᱦᱮᱧ ᱵᱤᱥᱚᱭ ᱫᱚ ᱦᱩᱭᱩᱜ ᱠᱟᱱᱟ ᱪᱮᱫ ᱢᱟᱥᱮ ᱵᱟᱠᱭᱚᱨ ᱥᱨᱳᱛᱟ ᱜᱚᱬᱚ, ᱢᱟᱱᱮ ᱵᱟᱠᱭᱚ ᱟᱸᱡᱚᱢ ᱠᱟᱛᱮ ᱟᱵᱚ ᱪᱮᱫ ᱵᱚᱱ ᱪᱤᱠᱟᱹᱭᱟ? ᱟᱵᱚ ᱫᱚᱵᱚᱱ ᱦᱤᱲᱤᱧᱮᱫ ᱠᱟᱱᱟ᱾ ᱦᱟᱞᱮᱞᱩᱭᱟ᱾ ᱟᱵᱚ ᱪᱤᱠᱟᱹᱭᱟ? ᱚᱱᱟ ᱵᱟᱠᱭᱚ ᱫᱚ ᱵᱟᱵᱚᱱ ᱢᱟᱱᱟᱣ ᱵᱟᱛᱟᱣᱮᱫ ᱠᱟᱱᱟ, ᱚᱱᱟ ᱠᱟᱛᱷᱟ ᱞᱮᱠᱟ ᱵᱟᱵᱚᱱ ᱪᱟᱞᱟᱜ ᱠᱟᱱᱟ᱾ ᱚᱱᱟ ᱟᱵᱚ ᱠᱟᱛᱷᱟ ᱵᱚᱱ ᱧᱮᱞᱟ ᱡᱮ ᱪᱟᱨᱴᱤ ᱵᱤᱥᱚᱭ ᱵᱚᱱ ᱧᱮᱞᱮᱜᱼᱟ ᱡᱮ ᱯᱨᱚᱛᱷᱚᱢ ᱫᱚ ᱦᱩᱭᱩᱜ ᱠᱟᱱᱟ ᱯᱚᱛᱷᱚ ᱯᱟᱨᱥᱚ ᱥᱚᱫᱨᱩᱥᱚ ᱥᱨᱳᱛᱟ ᱜᱚᱬᱚ᱾ ᱟᱵᱚ ᱵᱚᱱ ᱚᱰᱚᱠᱟ ᱚᱱᱟ ᱨᱮᱭᱟᱜ ᱜᱮ ᱢᱟᱨᱠ ᱞᱤᱠᱷᱤᱛ ᱥᱩᱥᱚᱢᱟᱪᱟᱨ ᱚᱱᱟ 16 ᱠᱷᱚᱱ 15 ᱠᱷᱚᱱ ᱯᱟᱲᱦᱟᱣ ᱦᱩᱭᱩᱜᱼᱟ᱾ ᱚᱱᱟ ᱨᱮᱭᱟᱜ ᱜᱮ 4 ᱨᱮᱭᱟᱜ 15᱾ ᱱᱩᱠᱩ ᱠᱟᱱᱟ ᱠᱚ ᱦᱚᱨ ᱟᱲᱮ ᱨᱮᱱ ᱛᱮᱱ ᱠᱚᱫᱚ, ᱚᱱᱮ ᱚᱠᱟᱨᱮ ᱠᱟᱛᱷᱟ ᱦᱮᱸ, ᱥᱚᱨᱤ, ᱢᱟᱨᱠ ᱨᱮᱭᱟᱜ ᱜᱮ 4 ᱨᱮᱭᱟᱜ 15᱾ ᱱᱩᱠᱩ ᱠᱟᱱᱟ ᱠᱚ ᱦᱚᱨ ᱟᱲᱮ ᱛᱮᱱ ᱠᱚᱫᱚ, ᱚᱱᱮ ᱚᱠᱚᱭ ᱨᱮ ᱠᱟᱛᱷᱟ ᱮᱨᱚᱜᱚᱜ ᱠᱟᱱ ᱟᱨ ᱚᱱᱟ ᱠᱚ ᱟᱸᱡᱚᱢ ᱞᱮᱨᱮ ᱥᱚᱭᱛᱟᱱ ᱫᱚᱭ ᱦᱮᱡ ᱜᱚᱫᱚᱜᱼᱟ ᱟᱨ ᱩᱱᱠᱩ ᱨᱮ ᱮᱨ ᱟᱠᱟᱱ ᱠᱟᱛᱷᱟᱭ ᱦᱟᱞᱟᱝ ᱟᱹᱛᱠᱤᱨᱟ᱾ ᱦᱚᱸ, ᱦᱟᱞᱮᱞᱩᱭᱟ᱾ ᱟᱵᱚ ᱧᱮᱞ ᱠᱮᱜᱼᱟ ᱡᱮ ᱱᱚᱣᱟ ᱡᱟᱭᱜᱟ ᱨᱮ ᱪᱮᱫ ᱮ ᱢᱮᱱᱮᱫ ᱠᱟᱱᱟ? ᱟᱵᱚ ᱧᱮᱞ ᱠᱮᱜᱼᱟ ᱡᱮ ᱦᱚᱨ ᱟᱲᱮ ᱨᱮ ᱧᱩᱨ ᱫᱚ ᱚᱠᱚᱭ ᱤᱫᱤ ᱠᱮᱜᱼᱟ ᱢᱮᱱᱛᱮ ᱢᱮᱱᱮᱫ ᱠᱟᱱᱟ? ᱥᱚᱭᱛᱟᱱ ᱤᱫᱤ ᱠᱮᱜᱼᱟ᱾ ᱦᱟᱞᱮᱞᱩᱭᱟ᱾ ᱥᱚᱭᱛᱟᱱ ᱤᱫᱤ ᱠᱮᱜᱼᱟ᱾ ᱟᱵᱚ ᱡᱩᱫᱤ ᱵᱚᱱ ᱧᱮᱞᱟ ᱱᱚᱣᱟ ᱡᱟᱭᱜᱟ ᱨᱮ, ᱦᱚᱸ, ଯେଉଁମାନେ ଶୁଣନ୍ତି ପୁଣି ଶୁଣିବା କ୍ଷଣି ଶୟତାନ ଆସି ସେମାନଙ୍କର ବୁଣା ଯାଇ ବାକ୍ୟ। ହଁ, 16 ରେ ᱢᱮᱱᱟᱜᱼᱟ, ହଁ, ସେହିପରି ଯେଉଁମାନେ ବାକ୍ୟ ଶୁଣିବା କ୍ଷଣି। ହଁ, 15, 15। ଯେଉଁମାନେ ଶୁଣନ୍ତି ପୁଣି ଶୁଣିବା କ୍ଷଣି ଶୟତାନ ସେମାନଙ୍କଠାରେ ବୁଣାଯାଇଥିବା ବାକ୍ୟ ହରଣ କରିନିଏ, ସେମାନେ ବାକ୍ୟ ବୁଣାଯାଇଥିବା ବାଟ ପାଖ ଭୂମି ସଦୃଶ। ହାଲେଲୁୟା। ᱟᱵᱚ ᱡᱩᱫᱤ ᱵᱚᱱ ᱧᱮᱞᱟ ᱱᱚᱣᱟ ᱡᱟᱭᱜᱟ ᱨᱮ, ᱟᱵᱚ ᱚᱱᱮᱠ ᱥᱚᱢᱚᱭ ᱨᱮ ᱟᱵᱚ ᱪᱮᱫ ᱵᱚᱱ ᱪᱤᱠᱟᱹᱭᱟ? ᱤᱥᱚᱨᱟᱜ ᱠᱟᱛᱷᱟ ᱵᱚᱱ ᱟᱸᱡᱚᱢᱮᱜᱼᱟ, ᱵᱟᱝ ᱥᱮ? ᱤᱥᱚᱨᱟᱜ ᱠᱟᱛᱷᱟ ᱵᱚᱱ ᱟᱸᱡᱚᱢᱮᱜᱼᱟ, ᱟᱹᱰᱤ ᱨᱟᱹᱥᱠᱟᱹ ᱥᱟᱞᱟᱜ ᱛᱮᱵᱚᱱ ᱟᱸᱡᱚᱢᱮᱜᱼᱟ᱾ ᱠᱤᱱᱛᱩ ᱱᱚᱣᱟ ᱡᱟᱭᱜᱟ ᱨᱮ ᱪᱮᱫ ᱮ ᱢᱮᱱᱟ ᱯᱚᱨᱚᱢᱮᱥᱚᱨ? ᱟᱵᱚᱣᱟᱜ ᱠᱤᱪᱷᱩᱴᱟ ᱵᱤᱥᱚᱭ ᱟᱵᱚ ᱢᱚᱱᱨᱮ ᱟᱵᱚ ᱵᱟᱵᱚᱱ ᱫᱚᱦᱚᱭᱟ᱾ ᱦᱟᱞᱮᱞᱩᱭᱟ᱾ ᱟᱵᱚ ᱱᱚᱣᱟ ᱡᱟᱭᱜᱟ ᱨᱮ ᱪᱮᱫ ᱮ ᱢᱮᱱᱟ? ᱪᱮᱫ ᱮ ᱢᱮᱱᱟ? ᱟᱵᱚᱣᱟᱜ ᱵᱤᱥᱣᱟᱥ ᱡᱤᱵᱚᱱ ᱥᱚᱭᱛᱟᱱ ᱤᱫᱤᱭᱟ, ᱚᱨᱛᱷᱟᱛ ᱟᱵᱚᱣᱟᱜ ᱤᱥᱚᱨ ᱴᱷᱮᱱ ᱵᱚᱱ ᱵᱤᱥᱣᱟᱥ ᱟᱠᱟᱱᱟ, ᱟᱵᱚ ᱡᱚᱛᱚ ᱵᱚᱱ ᱪᱤᱠᱟ ᱟᱠᱟᱱᱟ, ᱤᱥᱚᱨᱟᱜ ᱠᱟᱛᱷᱟ ᱵᱚᱱ ᱟᱸᱡᱚᱢᱮᱫ ᱠᱟᱱᱟ, ᱡᱚᱛᱚ ᱵᱚᱱ ᱪᱤᱠᱟᱭᱮᱫᱼᱟ, ᱠᱤᱱᱛᱩ ᱱᱚᱣᱟ ᱡᱟᱭᱜᱟ ᱨᱮ ᱟᱵᱚᱣᱟᱜ ᱵᱤᱥᱚᱭ ᱛᱟᱦᱮᱱ ᱠᱟᱱᱟ ᱡᱮ ᱪᱮᱫ ᱵᱚᱱ ᱪᱤᱠᱟᱭᱮᱫᱼᱟ, ᱡᱮ ᱟᱵᱚᱣᱟᱜ ᱪᱮᱫ ᱮᱢ ᱢᱮᱛᱟᱜᱼᱟ, ᱪᱤᱱᱛᱟ ᱨᱮ, ᱢᱟᱱᱮ ᱤᱥᱚᱨᱟᱜ ᱠᱟᱛᱷᱟ ᱵᱚᱱ ᱟᱸᱡᱚᱢᱮᱫᱼᱟ, ᱟᱵᱚᱣᱟᱜ ᱪᱤᱱᱛᱟ ᱥᱟᱞᱟᱜ ᱛᱮ ᱵᱟᱵᱚᱱ ᱟᱸᱡᱚᱢᱮᱫ ᱠᱟᱱᱟ᱾ ᱦᱟᱞᱮᱞᱩᱭᱟ᱾ ᱪᱤᱱᱛᱟ ᱥᱟᱞᱟᱜ ᱛᱮ ᱵᱟᱵᱚᱱ ᱟᱸᱡᱚᱢᱮᱫ ᱠᱟᱱᱟ᱾ ᱟᱨ ᱪᱮᱫ ᱢᱟᱱᱮ, ᱟᱨ ᱟᱸᱡᱚᱢ ᱠᱟᱛᱮ ᱟᱵᱚ ᱯᱨᱟᱨᱛᱷᱱᱟ ᱨᱮ ᱵᱟᱵᱚᱱ ᱛᱟᱦᱮᱱ ᱠᱟᱱᱟ᱾ ᱦᱟᱞᱮᱞᱩᱭᱟ᱾ Praise the Lord. ᱟᱨ ᱪᱮᱫ ᱵᱚᱱ ᱪᱤᱠᱟᱹᱭᱟ? ᱡᱮ ᱚᱱᱟ ᱟᱵᱚ ᱤᱥᱚᱨᱟᱜ ᱠᱟᱛᱷᱟ ᱟᱵᱚᱣᱟᱜ ᱡᱚᱛᱱᱚ ᱥᱟᱞᱟᱜ ᱛᱮ ᱵᱟᱵᱚᱱ ᱫᱚᱦᱚᱭᱮᱫ ᱠᱟᱱᱟ᱾ ᱦᱟᱞᱮᱞᱩᱭᱟ᱾ ᱚᱱᱟ ᱢᱮᱱᱛᱮ ᱛᱮᱦᱮᱧ ᱟᱵᱚᱣᱟᱜ ᱡᱤᱵᱚᱱ ᱨᱮ, ᱟᱵᱚ ᱵᱤᱥᱣᱟᱥ ᱡᱤᱵᱚᱱ ᱯᱨᱚᱵᱷᱩ ᱡᱤᱥᱩ ᱢᱟᱥᱤ ᱢᱮᱱᱮᱫᱼᱟ ᱡᱮ ᱟᱯᱮᱭᱟᱜ ᱤᱥᱚᱨᱟᱜ ᱠᱟᱛᱷᱟ ᱫᱚ ᱥᱚᱭᱛᱟᱱᱮ ᱪᱤᱠᱟᱹᱭᱟ ᱢᱮᱱᱛᱮ ᱢᱮᱱᱮᱫᱼᱟ? ᱤᱫᱤᱭᱮᱫᱼᱟᱭ᱾ ᱦᱟᱞᱮᱞᱩᱭᱟ᱾ ᱚᱱᱟ ᱢᱮᱱᱛᱮ ᱢᱮᱱᱮᱫᱼᱟ, ᱛᱮᱦᱮᱧ ᱟᱯᱮ ᱯᱮ ᱵᱤᱥᱣᱟᱥ ᱟᱠᱟᱱᱟ, ᱛᱮᱦᱮᱧ ᱟᱯᱮᱭᱟᱜ ᱡᱤᱵᱚᱱ ᱨᱮ ᱪᱮᱫ ᱛᱟᱦᱮᱸ ᱫᱚᱨᱠᱟᱨᱚᱜ ᱠᱟᱱᱟ ᱢᱮᱱᱛᱮ ᱢᱮᱱᱮᱫᱼᱟ? ᱟᱯᱮᱭᱟᱜ ᱪᱤᱱᱛᱟ, ᱤᱥᱚᱨᱟᱜ ᱠᱟᱛᱷᱟ ᱟᱯᱮ ᱪᱤᱱᱛᱟ ᱨᱮ ᱛᱟᱦᱮᱸ ᱫᱚᱨᱠᱟᱨ ᱦᱩᱭᱩᱜ ᱠᱟᱱᱟ᱾ ᱤᱥᱚᱨᱟᱜ ᱠᱟᱛᱷᱟ ᱪᱮᱫ ᱮ ᱢᱮᱛᱟ ᱵᱚᱱ ᱠᱟᱱᱟ, ᱚᱱᱟ ᱟᱵᱚ ᱪᱤᱱᱛᱟ ᱨᱮᱵᱚᱱ ᱛᱟᱦᱮᱱᱟ᱾ ᱟᱨ ᱛᱟᱦᱮᱸ ᱠᱟᱛᱮ ᱟᱵᱚ ᱯᱨᱟᱨᱛᱷᱱᱟ ᱨᱮᱵᱚᱱ ᱛᱟᱦᱮᱱᱟ᱾ ᱦᱟᱞᱮᱞᱩᱭᱟ᱾ ᱟᱨ ᱯᱨᱟᱨᱛᱷᱱᱟ ᱛᱟᱦᱮᱸ ᱠᱟᱛᱮ ᱟᱵᱚᱣᱟᱜ ᱪᱮᱫ ᱮ ᱢᱮᱱᱮᱫᱼᱟ? ᱡᱮ ᱚᱱᱟ ᱵᱚ ᱡᱚᱛᱱᱚ ᱨᱮᱵᱚᱱ ᱫᱚᱦᱚᱭᱟ ᱢᱮᱱᱛᱮ ᱢᱮᱱᱮᱫᱼᱟ᱾ ᱟᱵᱚᱣᱟᱜ ᱦᱨᱩᱫᱚᱭ ᱨᱮ ᱚᱱᱟ ᱡᱚᱛᱱᱚ ᱨᱮᱵᱚᱱ ᱫᱚᱦᱚᱭᱟ, ᱮᱱᱠᱷᱟᱱ ᱫᱚ ᱯᱨᱚᱵᱷᱩ ᱡᱤᱥᱩ ᱢᱟᱹᱥᱤ ᱴᱷᱮᱱ ᱠᱷᱚᱱᱟᱜ ᱥᱚᱭᱛᱟᱱ ᱟᱵᱚᱣᱟᱜ ᱤᱥᱚᱨᱟᱜ ᱠᱟᱛᱷᱟ ᱤᱫᱤ ᱞᱟᱹᱜᱤᱫ ᱥᱩᱡᱳᱜᱽ ᱦᱚᱸ ᱵᱟᱭ ᱮᱢᱟᱭ ᱢᱮᱱᱛᱮ ᱢᱮᱱᱮᱫ ᱠᱟᱱᱟ᱾ ᱦᱟᱞᱮᱞᱩᱭᱟ᱾ Praise the Lord. ᱟᱵᱚ ᱚᱱᱮᱠ ᱥᱚᱢᱚᱭ ᱨᱮ ᱟᱵᱚ ᱤᱥᱚᱨᱟᱜ ᱠᱟᱛᱷᱟ ᱵᱚᱱ ᱟᱸᱡᱚᱢᱮᱜᱼᱟ, ᱠᱤᱱᱛᱩ ᱟᱵᱚᱣᱟᱜ ᱪᱤᱱᱛᱟ ᱵᱟᱹᱪᱩᱜ ᱟᱹᱱᱤᱡ᱾ ᱯᱨᱚᱵᱷᱩ ᱡᱤᱥᱩ ᱢᱟᱹᱥᱤ ᱟᱵᱚᱣᱟᱜ ᱪᱤᱱᱛᱟ ᱵᱟᱹᱪᱩᱜ ᱟᱹᱱᱤᱡ, ᱛᱮᱦᱮᱧ ᱪᱮᱫ ᱠᱟᱛᱷᱟ ᱞᱮ ᱟᱸᱡᱚᱢ ᱠᱮᱭᱟ, ᱚᱱᱟ ᱵᱟᱵᱚᱱ ᱟᱸᱡᱚᱢᱮᱫ ᱠᱟᱱᱟ, ᱠᱷᱟᱹᱛᱤᱨᱟᱜ ᱠᱟᱱᱟ, ᱵᱟᱵᱚᱱ ᱪᱤᱱᱛᱟᱭᱟ, ᱵᱟᱵᱚᱱ ᱯᱨᱟᱨᱛᱷᱱᱟᱭᱟ, ᱟᱨ ᱚᱱᱟ ᱡᱚᱛᱱᱚ ᱵᱟᱵᱚᱱ ᱫᱚᱦᱚᱭᱮᱫ ᱠᱟᱱᱟ᱾ ᱦᱟᱞᱮᱞᱩᱭᱟ᱾ Praise the Lord. ᱚᱱᱟ ᱢᱮᱱᱛᱮ ᱛᱮᱦᱮᱧ ᱟᱵᱚ ᱱᱤᱦᱟᱹᱛ ᱫᱚᱨᱠᱟᱨ ᱟᱵᱚ ᱡᱤᱥᱩ ᱢᱟᱹᱥᱤ ᱴᱷᱮᱱ ᱵᱤᱥᱣᱟᱥ ᱠᱟᱛᱮ ᱟᱵᱚ ᱥᱚᱭᱛᱟᱱᱮ ᱮᱲᱮ ᱵᱚᱱᱟ᱾ ᱟᱵᱚ ᱯᱮᱭᱟ ᱫᱟᱱ ᱫᱚᱨᱠᱟᱨ ᱠᱟᱱᱟ, ᱪᱮᱫ ᱢᱟᱥᱮ? ᱪᱤᱱᱛᱟᱭᱟᱵᱚᱱ᱾ ᱟᱨ ᱪᱮᱫ ᱢᱮᱱᱮᱜᱼᱟ? ᱡᱮ ᱯᱨᱟᱨᱛᱷᱱᱟ ᱟᱨ ᱤᱥᱚᱨ ᱠᱟᱛᱷᱟ ᱡᱚᱛᱱᱚ ᱥᱟᱞᱟᱜ ᱵᱚᱱ ᱫᱚᱦᱚᱭᱟ᱾ ᱦᱟᱞᱮᱞᱩᱭᱟ᱾ ᱟᱨ ᱡᱮ ᱵᱚᱱ ᱧᱮᱞᱟ, ᱯᱟᱛᱷᱩᱨᱤᱭᱟ ᱵᱷᱩᱢᱤ ᱥᱚᱫᱨᱤᱥ ᱥᱨᱳᱛᱟᱜᱚᱬ᱾ ᱟᱵᱚ ᱪᱮᱫ ᱞᱮᱠᱟ ᱢᱤᱫᱴᱟᱝ ᱯᱟᱛᱷᱩᱨᱤᱭᱟ ᱥᱚᱫᱨᱤᱥ ᱢᱟᱱᱮ ᱢᱤᱫᱴᱟᱝ ᱪᱮᱫ ᱞᱮᱠᱟ ᱦᱩᱭᱩᱜ ᱠᱟᱱᱟ, ᱡᱮ ᱯᱟᱛᱷᱩᱨ ᱪᱮᱛᱟᱱ ᱨᱮ ᱢᱤᱫᱴᱟᱝ ᱵᱟᱠᱭᱚ ᱢᱟᱱᱮ ᱟᱸᱡᱚᱢᱮᱫ ᱠᱟᱱᱟᱭ, ᱩᱱᱤ ᱪᱮᱫ ᱞᱮᱠᱟ ᱩᱱᱤ ᱥᱨᱳᱛᱟ ᱦᱩᱭᱩᱜᱼᱟ ᱢᱮᱱᱛᱮ ᱢᱮᱱ ᱠᱟᱱᱟᱭ, ᱚᱱᱟ ᱠᱟᱛᱷᱟ ᱵᱚᱱ ᱟᱸᱡᱚᱢᱟ, ᱚᱱᱟ 16 ᱠᱷᱚᱱ ᱵᱚᱱ ᱯᱟᱲᱦᱟᱣ ᱧᱚᱜᱟ᱾ ସେହିପରି ଯେଉଁମାନେ ବାକ୍ୟ ଶୁଣିବା କ୍ଷଣି ଆନନ୍ଦରେ ତାହା ଗ୍ରହଣ କରନ୍ତି। କିନ୍ତୁ ᱦᱟᱞᱮᱞᱩᱭᱟ᱾ ᱚᱱᱠᱟ ᱜᱮ ᱪᱮᱫ ᱢᱮᱱᱟᱜᱼᱟ? ᱯᱟᱛᱷᱩᱨᱤᱭᱟ ᱵᱷᱩᱢᱤ ᱥᱚᱫᱨᱤᱥ ᱥᱨᱳᱛᱟ ᱪᱮᱫ ᱞᱮᱠᱟ ᱦᱩᱭᱩᱜ ᱠᱟᱱᱟ ᱢᱮᱱᱛᱮ ᱢᱮᱱᱮᱜᱼᱟ? ᱪᱮᱫ ᱢᱮᱱᱟᱜᱼᱟ? ଯେଉଁମାନେ ବାକ୍ୟ ଶୁଣି ହଁ, ସେହିପରି ଯେଉଁମାନେ ବାକ୍ୟ ଶୁଣିବା କ୍ଷଣି ଆନନ୍ଦରେ ତାହା ଗ୍ରହଣ କରନ୍ତି। ହାଲେଲୁୟା। ଆବୋ ଅନେକ ସମୟରେ ଅନେକ ବିଶ୍ୱାସୀମାନେ ନୂତନ ଭାବରେ ଆସନ୍ତି, ᱦᱮᱸ ᱥᱮ? ᱵᱟᱠᱚ ᱦᱤᱡᱩᱜᱼᱟ? ᱦᱤᱡᱩᱜᱼᱟ ᱠᱚ᱾ ᱩᱱᱠᱩ ᱟᱱᱚᱱᱫᱚ ᱥᱟᱞᱟᱜ ᱛᱮᱠᱚ ᱦᱤᱡᱩᱜᱼᱟ, ᱟᱱᱚᱱᱫᱚ ᱥᱟᱞᱟᱜ ᱛᱮᱠᱚ ᱥᱮᱨᱮᱧᱟ, ᱟᱱᱚᱱᱫᱚ ᱥᱟᱞᱟᱜ ᱛᱮ ᱵᱟᱠᱭᱚ ᱠᱚ ᱯᱟᱲᱦᱟᱣᱟ᱾ ᱟᱨ ᱯᱩᱨᱱᱚ ᱵᱤᱥᱣᱟᱥᱤ ᱚᱱᱠᱟ ᱞᱮᱠᱟᱜᱮ ᱟᱵᱚ ᱵᱚᱱ ᱡᱮᱢᱚᱱ ᱪᱟᱞᱟᱜ ᱠᱟᱱᱟ᱾ ଯେ ସେମାନେ ଆନନ୍ଦ ସହକାରେ ଈଶ୍ୱରଙ୍କର ବାକ୍ୟ ଶୁଣନ୍ତି, ଖୁସି ମନ ସହିତ ସେମାନେ ଈଶ୍ୱରଙ୍କର ବାକ୍ୟ ଶୁଣନ୍ତି। କିନ୍ତୁ ଏ ଜାଗାରେ ପରମେଶ୍ୱର କଣ କହୁଛନ୍ତି? ଯିରିମିୟ 17ରେ। ସେମାନଙ୍କଠାରେ ଚେର ନ ହାଲେଲୁୟା, ଯିରିମିୟ, ସେମାନଙ୍କଠାରେ ଚେର ନାହିଁ। ଆଜି ଆମେମାନେ ଅନେକ ସମୟରେ ଆମେ ଗିର୍ଜାକୁ ଆସୁଛୁ ଆନନ୍ଦ ସହକାରେ, ଖୁସି ମନ ସାରା ଆସୁଛୁ, କିନ୍ତୁ ଆମେ ଈଶ୍ୱରଙ୍କର ଠାରେ ଆମମାନଙ୍କର କଣ ନାହିଁ? ଚେର ନାହିଁ। ହାଲେଲୁୟା। ଆମେ ଶୁଣିବା, ପ୍ରାର୍ଥନା କରିବା, ଆରାଧନା କରିବା, ଯାହା କିଛି କରିବା, କିନ୍ତୁ ଆମମାନଙ୍କ ଠାରେ ଚେର ଥିଲେ ତ। ହାଲେଲୁୟା। ସେଥିପାଇଁ ପରମେଶ୍ୱର କହୁଛନ୍ତି, ᱟᱵᱚ ᱨᱟᱹᱥᱠᱟᱹ ᱥᱟᱞᱟᱜ ᱛᱮᱵᱚᱱ ᱦᱤᱡᱩᱜᱼᱟ, ᱠᱷᱩᱥᱤ ᱢᱚᱱ ᱥᱟᱞᱟᱜ ᱛᱮᱵᱚᱱ ᱦᱤᱡᱩᱜᱼᱟ, ᱟᱵᱚ ᱤᱥᱚᱨᱟᱜ ᱠᱟᱛᱷᱟ ᱵᱚᱱ ᱟᱸᱡᱚᱢ ᱫᱚᱨᱠᱟᱨ᱾ ହାଲେଲୁୟା। କିନ୍ତୁ ସେମାନଙ୍କ ଠାରେ ଚେର ନ ମାଡ଼ିବାରୁ କ୍ଷଣକାଳ ମାତ୍ର ସ୍ଥିର ରୁହନ୍ତି। ପରେ ବାକ୍ୟ ସକାଶେ କ୍ଲେଶ ବା ତାଡ଼ନା ଘଟିଲେ ସେହିପରି ସେହି କ୍ଷଣେ ବିଘ୍ନ ପାଆନ୍ତି। ସେମାନେ ବୁଣାଯାଇଥିବା ପଥୁରିଆ ଭୂମି ସଦୃଶ। ହାଲେଲୁୟା। ᱟᱵᱚ ᱡᱮ ᱢᱮᱱ ᱠᱮᱜᱼᱟ ᱡᱮ ᱚᱠᱚᱭ ᱟᱸᱡᱚᱢ ᱠᱟᱛᱮ ᱢᱟᱱᱮ ᱨᱟᱹᱥᱠᱟᱹ ᱟᱭ, ᱨᱟᱹᱥᱠᱟᱹ ᱠᱟᱛᱮ ᱟᱸᱡᱚᱢᱟᱭ, ᱟᱨᱟᱫᱷᱚᱱᱟᱭᱟᱭ, ᱟᱨ ᱠᱤᱪᱷᱤ ᱠᱷᱚᱬᱮ ᱢᱟᱛᱨᱚ ᱩᱱᱤ ᱪᱤᱠᱟᱹᱭᱟᱭ? ᱟᱪᱪᱷᱟ, ᱡᱤᱵᱚᱱ ᱨᱮ ᱪᱮᱫ ᱦᱩᱭᱩᱜᱼᱟ ᱢᱮᱱᱛᱮ ᱢᱮᱱᱮᱫ ᱠᱟᱱᱟ ᱞᱟᱛᱟᱨ ᱥᱮᱫ? ᱛᱟᱲᱚᱱᱟ᱾ ᱛᱟᱲᱚᱱᱟ ᱦᱤᱡᱩᱜᱼᱟ, ᱫᱩᱠᱷᱚ ᱦᱤᱡᱩᱜᱼᱟ, ᱠᱚᱥᱴᱚ ᱦᱤᱡᱩᱜᱼᱟ᱾ ᱮᱱᱠᱷᱟᱱ ᱫᱚ ᱩᱱᱤ ᱪᱤᱠᱟᱹ ᱢᱮᱱᱛᱮ ᱢᱮᱱᱮᱫᱼᱟ? ᱩᱱᱤ ᱫᱚᱭ ᱨᱩᱣᱟᱹᱲᱟ ᱢᱮᱱᱛᱮ ᱢᱮᱱᱮᱫ ᱠᱟᱱᱟᱭ᱾ ᱦᱟᱞᱮᱞᱩᱭᱟ᱾ Praise the Lord. ᱟᱱᱚᱱᱫᱚ ᱥᱚᱦᱚᱠᱟᱨᱮ ᱦᱤᱡᱩᱜᱼᱟᱭ, ᱨᱟᱹᱥᱠᱟᱹ ᱥᱟᱶᱛᱮ ᱦᱤᱡᱩᱜᱼᱟᱭ, ᱠᱤᱱᱛᱩ ᱩᱱᱤ ᱫᱚ ᱠᱤᱪᱷᱤ ᱠᱷᱚᱬ ᱢᱟᱛᱨᱚ, ᱚᱨᱛᱷᱟᱛ ᱟᱡ ᱴᱷᱮᱱ ᱛᱟᱲᱚᱱᱟ ᱦᱤᱡᱩᱜᱼᱟ, ᱫᱩᱠᱷᱚ ᱦᱤᱡᱩᱜᱼᱟ, ᱩᱱᱤ ᱫᱚ ᱟᱨ ᱠᱤᱪᱷᱩ ᱫᱤᱱ ᱯᱚᱨᱮ ᱜᱮ ᱩᱱᱤ ᱫᱚ ᱱᱚᱥᱴᱚᱜᱼᱟ᱾ ᱦᱟᱞᱮᱞᱩᱭᱟ᱾ ᱟᱨ ᱩᱱᱤ ᱫᱚ ᱵᱤᱥᱣᱟᱥ ᱠᱷᱚᱱᱮ ᱪᱤᱠᱟ ᱢᱮᱱᱛᱮ ᱢᱮᱱᱮᱫᱼᱟᱭ? ᱨᱩᱣᱟᱹᱲᱟ ᱢᱮᱱᱛᱮ ᱢᱮᱱᱮᱫ ᱠᱟᱱᱟᱭ᱾ ᱦᱟᱞᱮᱞᱩᱭᱟ᱾ ᱚᱱᱠᱟ ᱫᱚ ᱟᱞᱚᱵᱚᱱ ᱵᱤᱥᱣᱟᱥᱚᱜᱼᱟ ᱢᱮᱱᱛᱮ ᱢᱮᱱᱮᱫᱼᱟᱭ᱾ ᱚᱱᱠᱟ ᱫᱚ ᱟᱞᱚᱯᱮ ᱥᱨᱚᱛᱟᱜᱼᱟ ᱢᱮᱱᱛᱮ ᱢᱮᱱᱮᱫ ᱠᱟᱱᱟᱭ᱾ ᱯᱚᱛᱷᱩᱨᱤᱭᱟ, ᱚᱱᱟ ᱪᱮᱫ ᱠᱚ ᱢᱮᱱᱟ? ᱪᱟᱹᱴᱟᱹᱱᱤ ᱪᱮᱛᱟᱱ ᱨᱮ ᱦᱟᱥᱟ ᱫᱚ ᱟᱞᱚᱵᱚᱱ ᱦᱩᱭᱩᱜ ᱢᱟ᱾ ᱦᱟᱞᱮᱞᱩᱭᱟ᱾ ᱚᱱᱟ ᱥᱟᱸᱜᱮ ᱥᱟᱝ ᱚᱢᱚᱱᱚᱜᱼᱟ, ᱥᱟᱸᱜᱮ ᱥᱟᱝ ᱦᱩᱭᱩᱜᱼᱟ᱾ ᱦᱟᱞᱮᱞᱩᱭᱟ᱾ ᱟᱵᱚ ᱛᱮᱦᱮᱧ ᱨᱟᱹᱥᱠᱟᱹ ᱥᱟᱶ ᱛᱮᱵᱚᱱ ᱦᱤᱡᱩᱜᱼᱟ᱾ ᱚᱱᱠᱟ ᱞᱮᱠᱟ ᱟᱵᱚ ᱤᱥᱚᱨ ᱠᱟᱛᱷᱟ ᱟᱸᱡᱚᱢ ᱞᱟᱹᱜᱤᱫ᱾ ᱟᱵᱚ ᱡᱮᱢᱚᱱ ᱡᱟᱦᱟᱸ ᱡᱟᱭᱜᱟ ᱨᱮ ᱟᱡ ᱨᱟᱹᱥᱠᱟᱹ ᱥᱟᱶ ᱛᱮ ᱦᱮᱡ ᱮᱱᱟ, ᱠᱤᱱᱛᱩ ᱟᱡ ᱴᱷᱮᱱ ᱪᱮᱫ ᱪᱤᱠᱟᱹᱭᱮᱱᱟ ᱢᱮᱱᱛᱮ ᱢᱮᱱᱮᱫᱼᱟ? ᱫᱩᱠᱷᱚ ᱦᱮᱡ ᱮᱱᱟ, ᱠᱚᱥᱴᱚ ᱦᱮᱡ ᱮᱱᱟ, ᱩᱱ ᱡᱚᱠᱷᱚᱱ ᱪᱮᱫ ᱪᱤᱠᱟᱹᱭᱮᱱᱟ? ᱩᱱᱤ ᱫᱚ ᱨᱩᱣᱟᱹᱲ ᱮᱱᱟ ᱢᱮᱱᱛᱮ ᱵᱤᱥᱣᱟᱥ ᱠᱟᱱᱟ, ᱨᱩᱣᱟᱹᱲ ᱮᱱᱟ᱾ ᱚᱱᱟ ᱢᱮᱱᱛᱮ ᱛᱮᱦᱮᱧ ᱟᱵᱚ ᱡᱤᱵᱚᱱ, ᱟᱵᱚ ᱵᱤᱥᱣᱟᱥ ᱡᱤᱵᱚᱱ, ᱟᱵᱚ ᱠᱷᱟᱹᱞᱤ ᱟᱵᱚ ᱫᱷᱤᱨᱤ ᱪᱮᱛᱟᱱ ᱨᱮ ᱵᱤᱥᱣᱟᱥ ᱡᱤᱵᱚᱱ ᱟᱞᱚ ᱵᱚ ᱫᱚᱦᱚᱭ ᱢᱟ᱾ ᱟᱵᱚᱣᱟᱜ ᱡᱤᱵᱚᱱ ᱫᱚ ᱱᱟᱯᱟᱭ ᱦᱟᱥᱟ ᱞᱮᱠᱟ ᱛᱟᱦᱮᱱ ᱫᱚᱨᱠᱟᱨ ᱠᱟᱱᱟ᱾ ᱦᱟᱞᱮᱞᱩᱭᱟ᱾ ᱯᱨᱮᱥ ᱫᱚ ᱟᱨᱚ ᱯᱟᱲᱦᱟᱣ ᱧᱚᱜᱟ, 19 ᱯᱚᱫ ᱯᱟᱲᱦᱟᱣ ᱧᱚᱜᱟ᱾ ᱢᱟ, 18 ᱟᱨ 19᱾ ଆଉ ଯେଉଁମାନେ ବାକ୍ୟ ଶୁଣନ୍ତି, ପୁଣି ସାଂସାରିକ ଚିନ୍ତା, ଧନ ମାୟା। ᱦᱟᱞᱮᱞᱩᱭᱟ᱾ ᱢᱟᱱᱮ ᱯᱩᱱᱚᱨᱵᱟᱨ ᱟᱵᱚ ᱪᱮᱫ ᱧᱮᱞᱚᱜᱼᱟ? ᱱᱚᱣᱟ ᱡᱟᱭᱜᱟ ᱨᱮ ᱵᱚᱱ ᱧᱮᱞ ᱠᱟᱱᱟ ᱡᱮ ᱠᱚᱱᱴᱚᱠᱢᱚᱭ ᱚᱨᱛᱷᱟᱛ ᱡᱚᱱᱚᱢ ᱡᱚᱱᱚᱢ ᱨᱮ ᱚᱱᱟ ᱚᱢᱚᱱ ᱟᱠᱟᱱᱟ ᱵᱤᱥᱣᱟᱥ ᱡᱤᱵᱚᱱ ᱟᱡ ᱚᱛᱟᱭ ᱠᱟᱱᱟ, ᱚᱱᱟ ᱦᱤᱥᱟᱹᱵ ᱵᱚᱱ ᱧᱮᱞ ᱠᱟᱱᱟ᱾ ᱦᱟᱞᱮᱞᱩᱭᱟ᱾ ᱟᱵᱚ ᱚᱱᱠᱟ ᱞᱮᱠᱟ ᱥᱨᱳᱛᱟ ᱟᱞᱚ ᱵᱚᱱ ᱦᱩᱭᱩᱜᱼᱟ ᱢᱮᱱᱛᱮ ᱱᱚᱣᱟ ᱡᱟᱭᱜᱟ ᱨᱮ ᱠᱟᱛᱷᱟ ᱢᱮᱱᱟᱜᱼᱟ᱾ ᱠᱚᱱᱴᱚᱠ ᱵᱷᱩᱢᱤ ᱥᱚᱫᱨᱤᱥ ᱥᱨᱟᱵᱚᱱ ᱟᱵᱚ᱾ ᱦᱟᱞᱮᱞᱩᱭᱟ᱾ ᱟᱵᱚ ᱧᱮᱞ ᱠᱟᱱᱟ ᱡᱮ, ଆଉ ଯେଉଁମାନେ ବାକ୍ୟ ଶୁଣନ୍ତି, ପୁଣି ସାଂସାରିକ ଚିନ୍ତା, ଧନର ମାୟା ଏବଂ ଅନ୍ୟ ସମସ୍ତ ବିଷୟର ଲାଳସା ପ୍ରବେଶ କରି ବାକ୍ୟକୁ ଚାପି ପକାଏ। ᱦᱟᱞᱮᱞᱩᱭᱟ᱾ ᱟᱵᱚ ᱚᱱᱮᱠ ᱥᱚᱢᱚᱭ ᱨᱮ ᱟᱵᱚ ᱪᱮᱫ ᱵᱚᱱ ᱪᱤᱠᱟᱹᱭᱟ? ᱟᱵᱚ ᱵᱤᱥᱣᱟᱥ ᱡᱤᱵᱚᱱ ᱨᱮ ᱟᱵᱚ ᱪᱮᱫ ᱵᱚᱱ ᱪᱤᱠᱟᱹᱭᱟ? ᱟᱵᱚ ᱧᱮᱞᱟ ᱡᱮ ᱡᱟᱦᱟᱸ ᱨᱮ ᱟᱵᱚ ᱛᱮᱦᱮᱧ ᱫᱚ ᱮᱨ ᱟᱠᱟᱱᱟ ᱵᱚᱱ, ᱟᱵᱚ ᱟᱹᱰᱤ ᱜᱟᱱ ᱡᱟᱹᱱᱩᱢ ᱢᱮᱱᱟᱜᱼᱟ᱾ ᱦᱟᱞᱮᱞᱩᱭᱟ᱾ ᱢᱮᱱᱟᱜᱼᱟ ᱪᱮ ᱵᱟᱝᱜᱮ? ᱡᱟᱹᱱᱩᱢ ᱪᱮᱫ ᱠᱟᱱᱟ? ᱯᱟᱸᱪ ᱡᱟᱭᱜᱟ ᱵᱚᱱ ᱚᱸᱰᱮ ᱱᱟᱥᱮᱱᱟᱜ᱾ ᱥᱟᱝᱥᱟᱨᱤᱠᱚ᱾ ᱥᱟᱝᱥᱟᱨᱤᱠᱚ ᱪᱤᱱᱛᱟ᱾ ᱦᱟᱞᱮᱞᱩᱭᱟ᱾ ᱥᱟᱝᱥᱟᱨᱤᱠᱚ ᱪᱤᱱᱛᱟ ᱢᱮᱱᱠᱷᱟᱱ ᱫᱚ ᱟᱹᱰᱤ ᱜᱟᱱ ᱥᱚᱝᱥᱟᱨ ᱨᱮ ᱡᱟᱦᱟᱸ ᱛᱤᱱᱟᱹᱜ ᱪᱤᱱᱛᱟ ᱢᱮᱱᱟᱜᱼᱟ, ᱥᱟᱱᱟᱢ ᱪᱤᱱᱛᱟ ᱛᱮ ᱟᱵᱚᱣᱟᱜ ᱢᱚᱱ ᱫᱚ ᱪᱤᱠᱟᱹᱜ ᱠᱟᱱᱟ? ᱦᱟᱞᱮᱞᱩᱭᱟ᱾ Praise the Lord. ᱟᱨ ᱪᱮᱫ ᱢᱮᱱᱟᱜᱼᱟ? ᱫᱷᱚᱱᱚ ᱢᱟᱭᱟ᱾ ᱫᱷᱚᱱᱚᱨᱚ ᱢᱟᱭᱟ᱾ ᱦᱟᱞᱮᱞᱩᱭᱟ᱾ ᱟᱵᱚ ᱚᱱᱮᱠ ᱥᱚᱢᱚᱭ ᱨᱮ ᱟᱵᱚ ᱪᱮᱫ ᱵᱚᱱ ᱪᱤᱠᱟᱹᱭᱟ? ᱟᱵᱚ ᱫᱷᱚᱱ ᱛᱮᱵᱚᱱ ᱢᱟᱭᱟᱜ ᱠᱟᱱᱟ᱾ ᱦᱟᱞᱮᱞᱩᱭᱟ᱾ ᱫᱷᱚᱱ ᱚᱠᱟᱨᱮ? ᱚᱸᱰᱮ ᱵᱚᱱ ᱥᱮᱱᱚᱜ ᱠᱟᱱᱟ᱾ ᱠᱤᱱᱛᱩ ᱟᱵᱚ ᱩᱭᱦᱟᱹᱨᱟ ᱡᱮ ᱫᱷᱚᱱᱚ ᱵᱟᱝᱠᱷᱟᱱ ᱫᱚ ᱵᱟᱵᱚ ᱵᱟᱧᱪᱟᱣ ᱫᱟᱲᱮᱭᱟᱜᱼᱟ᱾ ᱠᱤᱱᱛᱩ ᱵᱤᱥᱮᱥ ᱠᱟᱛᱮ ᱟᱵᱚ ᱵᱚᱱ ᱩᱭᱦᱟᱹᱨᱟ ᱡᱮ ᱫᱷᱚᱱᱚ ᱥᱟᱞᱟᱜ ᱛᱮ ᱟᱵᱚ ᱯᱨᱚᱵᱷᱩ ᱵᱚᱱ ᱥᱮᱵᱟᱭᱟ᱾ ᱦᱟᱞᱮᱞᱩᱭᱟ᱾ ᱠᱷᱟᱹᱞᱤ ᱟᱵᱚ ᱫᱷᱚᱱ ᱛᱟᱞᱟ ᱵᱟᱵᱚᱱ ᱩᱭᱦᱟᱹᱨᱟ᱾ ᱠᱤᱱᱛᱩ ᱱᱚᱣᱟ ᱡᱟᱭᱜᱟ ᱨᱮ ᱢᱮᱱᱟᱜᱼᱟ ᱥᱟᱝᱥᱟᱨᱤᱠ ᱢᱟᱭᱟ᱾ ᱥᱚᱝᱥᱟᱨ ᱨᱮᱵᱚᱱ ᱢᱮᱱᱠᱷᱟᱱ ᱫᱚ ᱟᱹᱰᱤ ᱜᱟᱱ ᱟᱵᱚ ᱡᱩᱫᱤ ᱵᱚᱱ ᱧᱮᱞᱟ ᱛᱮᱦᱮᱧ ᱥᱚᱝᱥᱟᱨ ᱨᱮ ᱟᱹᱰᱤ ᱜᱟᱱ ᱪᱮᱫ ᱪᱤᱠᱟᱹᱜ ᱠᱟᱱᱟ? ᱮᱱᱮᱡ ᱥᱮᱨᱮᱧ, ᱫᱷᱟᱹᱨᱛᱤ ᱨᱤᱡ ᱨᱚᱝ ᱛᱮ ᱯᱮᱨᱮᱡ ᱯᱩᱨᱚᱱ ᱟᱠᱟᱱᱟ᱾ ᱚᱱᱠᱟᱱᱟᱜ ᱨᱮ ᱟᱞᱚᱵᱚᱱ ᱤᱭᱟᱹ ᱢᱟ ᱢᱮᱱᱛᱮ ᱢᱮᱱ ᱠᱟᱱᱟ᱾ ᱦᱟᱞᱮᱞᱩᱭᱟ᱾ ᱟᱨ ᱪᱮᱫ ᱢᱮᱱᱮᱜᱼᱟ? ଧନର ମାୟା ଏବଂ ଅନ୍ୟ ସମସ୍ତ ବିଷୟର ଲାଳସା ପ୍ରବେଶ କରି ବାକ୍ୟକୁ ଚାପି ପକାଏ ଓ ତାହା ଫଳହୀନ ହୁଏ ନାହିଁ। ᱦᱟᱞᱮᱞᱩᱭᱟ᱾ ᱚᱱᱠᱟᱱᱟᱜ ᱡᱤᱵᱚᱱ ᱨᱮ ᱟᱵᱚ ᱵᱚᱱ ᱧᱩᱨ ᱠᱟᱛᱮ ᱟᱵᱚᱣᱟᱜ ᱡᱤᱵᱚᱱ, ᱟᱵᱚᱣᱟᱜ ᱵᱤᱥᱣᱟᱥ ᱡᱤᱵᱚᱱ ᱛᱮᱦᱮᱧ ᱟᱵᱚ ᱵᱟᱵᱚᱱ ᱦᱟᱨᱟ ᱫᱟᱲᱮᱭᱟᱜ ᱠᱟᱱᱟ᱾ ᱦᱟᱞᱮᱞᱩᱭᱟ᱾ ᱟᱵᱚ ᱵᱟᱵᱚᱱ ᱦᱟᱨᱟ ᱫᱟᱲᱮᱭᱟᱜ ᱠᱟᱱᱟ᱾ ᱟᱵᱚ ᱪᱮᱫ ᱠᱟᱱᱟ ᱵᱚᱱ? ᱟᱵᱚ ᱞᱟᱛᱟᱨ ᱥᱮᱫ, ᱞᱟᱛᱟᱨ ᱥᱮᱫ, ᱞᱟᱛᱟᱨ ᱥᱮᱫ ᱛᱮᱵᱚᱱ ᱠᱷᱚᱥᱟᱜ ᱠᱟᱱᱟ᱾ ᱦᱟᱞᱮᱞᱩᱭᱟ᱾ ᱧᱩᱨᱩᱜ ᱠᱟᱱᱟ ᱵᱚᱱ᱾ ᱟᱵᱚ ᱵᱤᱥᱣᱟᱥ ᱡᱤᱵᱚᱱ ᱵᱚᱱ ᱫᱩᱨᱵᱚᱞᱮᱫ ᱠᱟᱱᱟ᱾ ᱚᱱᱠᱟ ᱟᱞᱚᱵᱚᱱ ᱦᱩᱭᱩᱜ ᱢᱟ᱾ ᱦᱟᱞᱮᱞᱩᱭᱟ᱾ ᱟᱵᱚ ᱡᱟᱹᱨᱩᱢ ᱥᱟᱢᱟᱝ ᱨᱮᱜᱮ ᱟᱵᱚ ᱟᱞᱚᱵᱚᱱ ᱮᱥᱮᱫ ᱦᱚᱪᱚᱜ ᱢᱟ᱾ ᱦᱟᱞᱮᱞᱩᱭᱟ᱾ ᱟᱵᱚ ᱵᱚᱱ ᱯᱟᱲᱦᱟᱣᱟ, 20 ᱫᱚᱵᱚᱱ ᱯᱟᱲᱦᱟᱣᱟ᱾ ଆଉ ଯେଉଁମାନେ ବାକ୍ୟ ଶୁଣି ତାହା ଗ୍ରହଣ କରନ୍ତି ଏବଂ 30 ଗୁଣ, 60 ଗୁଣ ଓ 100 ଗୁଣ ଫଳ ଫଳନ୍ତି, ସେମାନେ ବୁଣାଯାଇଥିବା ଉତ୍ତମ ଭୂମି ସଦୃଶ। ᱦᱟᱞᱮᱞᱩᱭᱟ᱾ ᱟᱵᱚ ᱛᱤᱱᱴᱤ ᱯᱚᱭᱮᱱᱴ ᱵᱚᱱ ᱧᱮᱞ ᱠᱮᱜᱼᱟ᱾ ᱯᱨᱚᱛᱷᱚᱢ ᱪᱮᱫ ᱵᱚᱱ ᱧᱮᱞ ᱠᱮᱜᱼᱟ? ᱢᱮᱱ ᱠᱮᱜᱼᱟᱭ ରାସ୍ତା କଡ଼ ବୁଣାଯାଇଥିବା। ᱮᱨ ᱠᱮᱜᱼᱟᱭ, ᱮᱨ ᱫᱚ ᱨᱟᱥᱛᱟ ᱟᱲᱮ ᱨᱮ ᱧᱩᱨ ᱮᱱᱛᱮ ᱪᱮᱬᱮ ᱠᱚ ᱤᱫᱤ ᱠᱮᱜᱼᱟ᱾ ᱦᱟᱞᱮᱞᱩᱭᱟ᱾ ᱟᱨ ᱚᱱᱟ ᱪᱮᱫ ᱢᱮᱱᱮᱜᱼᱟ? ᱡᱮ ᱪᱟᱹᱴᱟᱹᱱᱤ ᱪᱮᱛᱟᱱ ᱨᱮ ᱦᱟᱥᱟ ᱛᱟᱦᱮᱸ ᱠᱟᱱᱟ, ᱚᱱᱟ ᱫᱚ ᱚᱢᱚᱱ ᱮᱱᱛᱮ ᱜᱚᱡ ᱮᱱᱟ᱾ ᱟᱨ ᱢᱮᱱ ᱠᱮᱜᱼᱟ ᱪᱮᱫ ᱢᱟᱥᱮ? ᱡᱟᱹᱱᱩᱢ ᱡᱷᱟᱣᱟ ᱨᱮ ᱧᱩᱨ ᱮᱱᱛᱮ ᱚᱱᱟ ᱚᱢᱚᱱ ᱮᱱᱟ, ᱚᱱᱟ ᱫᱚ ᱪᱤᱠᱟᱹ ᱠᱮᱜᱼᱟᱭ? ᱡᱟᱹᱱᱩᱢ ᱛᱮ ᱮᱥᱮᱫ ᱠᱮᱜᱼᱟᱭ᱾ ᱟᱨ ᱚᱱᱟ ᱫᱚ ᱵᱟᱝ ᱦᱟᱨᱟ ᱞᱮᱱᱛᱮ ᱚᱱᱟ ᱫᱚ ᱵᱟᱝ ᱴᱤᱠᱟᱹ ᱫᱟᱲᱮᱭᱟᱜᱼᱟᱭ᱾ ᱟᱨ ᱪᱚᱛᱩᱨᱛᱷᱚ ᱨᱮ ᱵᱚᱱ ᱧᱮᱞ ᱠᱮᱜᱼᱟ ᱪᱮᱫ ᱢᱟᱥᱮ? ᱵᱷᱟᱜᱮ ᱦᱟᱥᱟ ᱨᱮ ᱧᱩᱨ ᱮᱱᱟ, ᱚᱱᱟ ᱪᱮᱫ ᱢᱮᱱᱮᱜᱼᱟ? ᱚᱱᱟ ᱫᱚ ᱱᱟᱯᱟᱭ ᱥᱟᱺᱦᱤᱡ ᱛᱮ ᱦᱟᱨᱟᱭᱮᱱ ᱛᱮ, ᱞᱮᱜᱮᱡ ᱞᱮᱜᱮᱡ ᱦᱟᱨᱟᱭᱮᱱ ᱛᱮ, ᱟᱨ ᱛᱤᱱᱟᱹᱜ ᱥᱚᱠᱛᱚ ᱡᱚ ᱠᱟᱱᱟ ᱢᱮᱱᱛᱮ ᱢᱮᱱᱮᱜᱼᱟᱭ? ᱛᱤᱱᱟᱹᱜ ᱜᱩᱱ? ᱟᱨ ᱛᱤᱱᱟᱹᱜ ᱜᱩᱱ? 30 ᱟᱨ 60᱾ ᱦᱟᱞᱮᱞᱩᱭᱟ, 30 ᱟᱨ 60 ᱦᱟᱹᱵᱤᱡ ᱮ ᱢᱮᱱᱮᱫ ᱠᱟᱱᱟ᱾ ᱚᱱᱠᱟ ᱞᱮᱠᱟ ᱚᱱᱟ ᱫᱚ ᱪᱤᱠᱟ ᱠᱟᱱᱟ ᱢᱮᱱᱛᱮ ᱢᱮᱱᱮᱜᱼᱟᱭ? ᱡᱚᱭᱮᱱᱟ ᱢᱮᱱᱛᱮ ᱢᱮᱱᱮᱜᱼᱟᱭ᱾ ᱦᱟᱞᱮᱞᱩᱭᱟ᱾ Praise the Lord. ᱟᱵᱚ ᱚᱱᱠᱟ ᱞᱮᱠᱟ ᱛᱮᱦᱮᱧ ᱟᱵᱚᱣᱟᱜ ᱵᱤᱥᱣᱟᱥ ᱡᱤᱵᱚᱱ ᱛᱟᱦᱮᱱ ᱫᱚᱨᱠᱟᱨᱚᱜ ᱠᱟᱱᱟ᱾ ᱟᱵᱚᱣᱟᱜ ᱵᱤᱥᱣᱟᱥ ᱡᱤᱵᱚᱱ ᱚᱱᱠᱟ ᱛᱟᱦᱮᱱ ᱫᱚᱨᱠᱟᱨᱚᱜ ᱠᱟᱱᱟ᱾ ᱟᱵᱚ ᱱᱚᱣᱟ ᱡᱟᱭᱜᱟ ᱨᱮ ᱪᱟᱨᱴᱤ ᱯᱚᱭᱮᱱᱴ ᱵᱚᱱ ᱧᱮᱞ ᱠᱮᱜᱼᱟ᱾ ᱟᱵᱚ ᱚᱠᱟ ᱵᱚᱱ ᱠᱩᱥᱤᱭᱟᱜᱼᱟ? ᱚᱠᱟ ᱵᱚᱱ ᱠᱩᱥᱤᱭᱟᱜᱼᱟ? ᱚᱱᱟ ᱨᱮᱭᱟᱜ ᱚᱠᱟ ᱵᱚᱱ ᱠᱩᱥᱤᱭᱟᱜᱼᱟ? ᱵᱷᱟᱜᱮ ᱦᱟᱥᱟ ᱞᱮᱠᱟ ᱵᱤᱥᱣᱟᱥ᱾ ᱦᱮᱸ? ᱦᱟᱞᱮᱞᱩᱭᱟ᱾ ᱚᱠᱟ ᱞᱮᱠᱟ ᱟᱵᱚ ᱵᱤᱥᱣᱟᱥ ᱵᱚᱱ ᱫᱚᱦᱚᱭᱟ? ᱵᱷᱟᱜᱮ ᱦᱟᱥᱟ ᱨᱮ᱾ ᱱᱚᱣᱟ ᱡᱟᱭᱜᱟ ᱟᱵᱚ ᱯᱩᱱᱭᱟᱹ ᱵᱤᱥᱚᱭ ᱵᱚᱱ ᱧᱮᱞ ᱠᱮᱜᱼᱟ, ᱡᱮ ᱢᱤᱫᱴᱟᱝ ᱫᱚ ᱦᱩᱭᱩᱜ ᱠᱟᱱᱟ ᱦᱚᱨ ᱟᱲᱮ ᱨᱮ, ᱟᱨ ᱢᱤᱫᱴᱟᱝ ᱫᱚ ᱪᱟᱹᱴᱟᱹᱱᱤ ᱪᱮᱛᱟᱱ ᱨᱮ, ᱟᱨ ᱢᱤᱫᱴᱟᱝ ᱫᱚ ᱡᱟᱹᱱᱩᱢ ᱡᱷᱟᱣᱟ ᱨᱮ, ᱟᱨ ᱢᱤᱫᱴᱟᱝ ᱫᱚ ᱵᱷᱟᱜᱮ ᱦᱟᱥᱟ ᱨᱮ᱾ ᱮᱱᱠᱷᱟᱱ ᱟᱵᱚᱣᱟᱜ ᱡᱤᱵᱚᱱ ᱨᱮ ᱛᱮᱦᱮᱧ, ᱟᱵᱚ ᱵᱤᱥᱣᱟᱥ ᱡᱤᱵᱚᱱ ᱨᱮ ᱟᱵᱚ ᱛᱮᱦᱮᱧ ᱟᱵᱚ ᱪᱮᱫ ᱞᱮᱠᱟᱱ ᱵᱤᱥᱣᱟᱥ ᱡᱤᱵᱚᱱ ᱨᱮ ᱟᱵᱚ ᱦᱟᱥᱟ ᱵᱚᱱ ᱧᱩᱨᱟ? ᱚᱠᱟ ᱞᱮᱠᱟᱱ ᱦᱟᱥᱟ ᱨᱮ ᱟᱵᱚ ᱵᱤᱥᱣᱟᱥ ᱵᱚᱱ ᱫᱚᱦᱚᱭᱟ? ᱦᱟᱞᱮᱞᱩᱭᱟ᱾ ᱟᱵᱚ ᱱᱚᱣᱟ ᱡᱟᱭᱜᱟ ᱨᱮ ᱢᱮᱱᱮᱜᱼᱟ ᱡᱮ ᱟᱵᱚ ᱡᱩᱫᱤ ᱦᱚᱨ ᱡᱟᱭᱜᱟ ᱨᱮ ᱞᱮᱱᱠᱷᱟᱱ ᱫᱚ ᱟᱵᱚᱣᱟᱜ ᱪᱮᱬᱮ ᱠᱚ ᱟᱹᱛᱠᱤᱨᱟ᱾ ᱦᱟᱞᱮᱞᱩᱭᱟ᱾ ᱟᱨ ᱡᱩᱫᱤ ᱪᱟᱹᱴᱟᱹᱱᱤ ᱪᱮᱛᱟᱱ ᱨᱮ ᱦᱟᱥᱟ ᱡᱩᱫᱤ ᱚᱢᱚᱱᱚᱜᱼᱟ, ᱚᱱᱟ ᱪᱤᱠᱟ ᱢᱮᱱᱛᱮ ᱢᱮᱱᱮᱫ ᱠᱟᱱᱟ? ᱚᱱᱟ ᱫᱚ ᱨᱟᱹᱥᱠᱟᱹ ᱠᱚᱣᱟ ᱢᱮᱱᱛᱮ ᱢᱮᱱᱮᱫ ᱠᱟᱱᱟ᱾ ᱟᱨ ᱚᱠᱟ ᱡᱩᱫᱤ ᱡᱟᱹᱱᱩᱢ ᱡᱷᱟᱣᱟ ᱨᱮ ᱧᱩᱨᱩᱜᱼᱟ, ᱚᱱᱟ ᱪᱤᱠᱟ ᱢᱮᱱᱛᱮ ᱢᱮᱱᱮᱫᱼᱟ? ᱚᱱᱟ ᱫᱚ ᱡᱟᱹᱱᱩᱢ ᱛᱮᱜᱮ ᱮᱥᱮᱫᱟ ᱢᱮᱱᱛᱮ ᱢᱮᱱᱟᱜᱼᱟ᱾ ᱟᱨ ᱚᱠᱟ ᱵᱷᱟᱜᱮ ᱦᱟᱥᱟ ᱨᱮ ᱧᱩᱨᱩᱜᱼᱟ, ᱚᱱᱟ ᱫᱚ ᱚᱢᱚᱱᱚᱜ ᱛᱮ ᱦᱟᱨᱟᱜᱼᱟ, ᱟᱨ ᱚᱱᱟ ᱫᱚ ᱡᱚᱜᱼᱟ, ᱟᱹᱰᱤ ᱜᱟᱱ ᱡᱚᱜᱼᱟ ᱢᱮᱱᱛᱮ ᱢᱮᱱᱟᱜ ᱠᱟᱱᱟ᱾ ᱦᱟᱞᱮᱞᱩᱭᱟ, ᱯᱨᱮᱡᱽ ᱫᱟ ᱞᱚᱨᱰ᱾ ᱟᱵᱚᱣᱟᱜ ᱵᱤᱥᱣᱟᱥ ᱡᱤᱵᱚᱱ ᱛᱮᱦᱮᱧ ᱟᱵᱚᱣᱟᱜ ᱚᱱᱟ ᱛᱤᱱᱴᱤ ᱵᱤᱥᱚᱭ ᱛᱮ ᱞᱮᱠᱟ ᱥᱮ ᱟᱞᱚᱵᱚᱱ ᱪᱟᱞᱟᱜ ᱢᱟ᱾ ᱟᱵᱚ ᱛᱮᱦᱮᱧ ᱤᱥᱚᱨ ᱠᱟᱛᱷᱟ ᱨᱮ ᱪᱮᱫ ᱢᱮᱱᱮᱜᱼᱟ ᱡᱮ ᱟᱵᱚᱣᱟᱜ ᱵᱷᱟᱜᱮ ᱦᱟᱥᱟ ᱞᱮᱠᱟ ᱟᱵᱚ ᱵᱚᱱ ᱪᱟᱞᱟᱣ ᱫᱚᱨᱠᱟᱨᱚᱜ ᱠᱟᱱᱟ᱾ ᱮᱱᱠᱷᱟᱱ ᱫᱚ ᱟᱵᱚ ᱵᱤᱥᱣᱟᱥ ᱡᱤᱵᱚᱱ ᱟᱨᱦᱚᱸ ᱦᱟᱨᱟᱜᱼᱟ, ᱦᱟᱨᱟᱜᱼᱟ, ᱦᱟᱨᱟ ᱤᱫᱤᱜᱼᱟ ᱢᱮᱱᱛᱮ ᱢᱮᱱ ᱠᱟᱱᱟ᱾ ᱦᱟᱞᱮᱞᱩᱭᱟ, ᱯᱨᱮᱡᱽ ᱫᱟ ᱞᱚᱨᱰ᱾ ᱱᱚᱣᱟ ᱥᱚᱢᱚᱭ ᱨᱮ ᱟᱵᱚ ᱤᱥᱚᱨ ᱠᱟᱛᱷᱟ ᱵᱚᱱ ᱟᱸᱡᱚᱢ ᱠᱮᱜᱼᱟ, ᱩᱭᱦᱟᱹᱨᱟᱵᱚᱱ ᱡᱮ ᱟᱵᱚ ᱪᱟᱨᱴᱤ ᱵᱤᱥᱚᱭ ᱧᱮᱞ ᱠᱮᱜᱼᱟ, ᱟᱨ ᱪᱟᱨᱴᱤ ᱵᱤᱥᱚᱭ ᱠᱷᱚᱱᱟᱜ ᱯᱮᱭᱟ ᱵᱤᱥᱚᱭ ᱵᱟᱝ ᱤᱭᱟᱹ ᱠᱟᱛᱮ ᱟᱵᱚ ᱵᱤᱥᱣᱟᱥ ᱡᱤᱵᱚᱱ ᱟᱵᱚ ᱵᱷᱟᱜᱮ ᱦᱟᱥᱟ ᱞᱮᱠᱟ ᱵᱚᱱ ᱠᱟᱹᱢᱤᱭᱟ ᱢᱮᱱᱛᱮ ᱱᱚᱣᱟ ᱡᱟᱭᱜᱟ ᱨᱮ ᱯᱚᱨᱢᱮᱥᱚᱨ ᱮ ᱢᱮᱛᱟ ᱵᱚᱱ ᱠᱟᱱᱟ᱾ ᱦᱟᱞᱮᱞᱩᱭᱟ᱾ ᱟᱨ ᱚᱱᱠᱟ ᱞᱮᱠᱟ ᱵᱚᱱ ᱛᱟᱲᱟᱢ ᱠᱷᱟᱱ ᱫᱚ ᱟᱵᱚᱣᱟᱜ ᱵᱤᱥᱣᱟᱥ ᱡᱤᱵᱚᱱ ᱦᱚᱸ ᱦᱟᱨᱟ ᱤᱫᱤᱜᱼᱟ, ᱡᱚ ᱤᱫᱤᱜᱼᱟ, ᱡᱚ ᱤᱫᱤᱜᱼᱟ ᱢᱮᱱᱛᱮ ᱢᱮᱱᱮᱫ ᱠᱟᱱᱟ᱾ ᱦᱟᱞᱮᱞᱩᱭᱟ᱾ ᱯᱨᱮᱡᱽ ᱫᱟ ᱞᱚᱨᱰ᱾ ᱛᱚ ᱱᱚᱣᱟ ᱡᱚᱛᱚ ᱵᱚᱱ ᱛᱤᱸᱜᱩᱱᱟ, ᱱᱚᱣᱟ ᱥᱚᱢᱚᱭ ᱨᱮ ᱤᱥᱚᱨᱟᱜ ᱠᱟᱛᱷᱟ ᱵᱚᱱ ᱟᱸᱡᱚᱢ ᱠᱮᱜᱼᱟ᱾ ᱡᱩᱫᱤ ᱟᱵᱚ ᱤᱥᱚᱨᱟᱜ ᱠᱟᱛᱷᱟ ᱞᱮᱠᱟᱛᱮ ᱟᱵᱚ ᱵᱚᱱ ᱪᱟᱞᱟᱜ ᱠᱟᱱ ᱠᱷᱟᱱ, ᱱᱚᱣᱟ ᱛᱤᱱᱴᱤ ᱪᱟᱨᱴᱤ ᱵᱤᱥᱚᱭ ᱞᱟᱹᱜᱤᱫ ᱛᱮ ᱟᱵᱚ ᱡᱮᱢᱚᱱ ᱛᱤᱱᱴᱤ ᱵᱤᱥᱚᱭ ᱵᱚᱱ ᱪᱟᱞᱟᱜ ᱠᱟᱱ ᱠᱷᱟᱱ ᱫᱚ, ᱟᱨ ᱤᱥᱚᱨ ᱴᱷᱮᱱ ᱵᱚᱱ ᱠᱷᱮᱢᱟ ᱵᱚᱱ ᱠᱷᱚᱡᱚᱜᱼᱟ, ᱡᱮᱢᱚᱱ ᱟᱞᱮ ᱵᱷᱟᱜᱮ ᱦᱟᱥᱟ ᱞᱮᱠᱟ ᱞᱮ ᱦᱩᱭᱩᱜᱼᱟ, ᱚᱱᱠᱟ ᱞᱮᱠᱟ ᱟᱵᱚ ᱤᱥᱚᱨ ᱵᱚᱱ ᱠᱚᱭᱟ᱾ ᱦᱟᱞᱮᱞᱩᱭᱟ᱾ ᱦᱟᱞᱮᱞᱩᱭᱟ᱾ ᱡᱚᱛᱚ ᱵᱚᱱ ᱛᱤᱸᱜᱩᱱᱟ, ᱥᱚᱢᱚᱭ ᱟᱨ ᱢᱮᱫ ᱵᱚᱱ ᱡᱟᱹᱯᱤᱫᱟ, ᱟᱨ ᱤᱥᱚᱨ ᱴᱷᱮᱱ ᱵᱚᱱ ᱠᱚᱭᱟ, ᱡᱮᱦᱮᱛᱩ ᱯᱚᱨᱢᱮᱥᱚᱨ ᱛᱮᱦᱮᱧ ᱟᱵᱚ ᱪᱟᱨᱴᱤ ᱵᱤᱥᱚᱭ ᱞᱟᱹᱭ ᱟᱵᱚᱱᱟ, ᱡᱮ ᱛᱤᱱᱴᱤ ᱵᱤᱥᱚᱭ ᱠᱷᱚᱱᱟᱜ ᱟᱵᱚ ᱵᱷᱟᱜᱮ ᱦᱟᱥᱟ ᱞᱮᱠᱟ ᱟᱵᱚ ᱡᱮᱦᱮᱛᱩ ᱵᱚᱱ ᱦᱩᱭᱩᱜᱼᱟ, ᱚᱱᱠᱟ ᱞᱮᱠᱟ ᱵᱤᱥᱣᱟᱥ ᱡᱤᱵᱚᱱ ᱟᱵᱚ ᱵᱚᱱ ᱫᱚᱦᱚᱭᱟ ᱢᱮᱱᱛᱮ ᱤᱥᱚᱨᱟᱜ ᱠᱟᱛᱷᱟ ᱨᱮ ᱞᱟᱹᱭ ᱟᱵᱚᱱ ᱠᱟᱱᱟ᱾ ᱦᱟᱞᱮᱞᱩᱭᱟ᱾ ᱡᱚᱛᱚ ᱵᱚᱱ ᱠᱚᱭᱟ ᱛᱮᱦᱮᱧ ᱟᱵᱚ ᱪᱟᱨᱴᱤ